ᱦᱚᱸ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱦᱮᱸ᱾ ᱦᱚᱸ, ᱡᱚᱦᱟᱨ᱾ ᱛᱚ, ᱟᱵᱮᱱ ᱜᱮ ᱥᱩᱨᱡᱚᱠᱟᱱᱛᱚ ᱢᱩᱨᱢᱩ ᱜᱚᱢᱠᱮ? ᱦᱮᱸ, ᱦᱮᱸ, ᱡᱚᱦᱟᱨ᱾ ᱦᱮᱸ, ᱥᱩᱨᱡᱚᱠᱟᱱᱛᱚ ᱢᱩᱨᱢᱩ ᱜᱚᱢᱠᱮ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱫᱚ ᱱᱚᱣᱟ ᱡᱚᱱᱡᱟᱹᱛᱤ ᱵᱤᱥᱚᱭ ᱤᱫᱤ ᱠᱟᱛᱮᱫ ᱜᱮ ᱛᱷᱚᱲᱟ ᱟᱵᱮᱱᱟᱜ ᱠᱟᱛᱷᱟ ᱥᱮ ᱟᱵᱮᱱᱟᱜ ᱧᱩᱛᱩᱢ ᱡᱟᱦᱟᱸ ᱫᱚ ᱡᱚᱲᱟᱣ ᱟᱠᱟᱱᱟ ᱡᱮ ᱱᱚᱣᱟ ᱦᱩᱭᱩᱜ ᱠᱟᱱᱟ ᱢᱮᱱᱛᱮ, ᱦᱩᱭ ᱦᱚᱪᱚᱭᱮᱫᱟᱭ ᱢᱮᱱᱛᱮ, ᱟᱫᱚ ᱚᱱᱟ ᱚᱠᱟ ᱞᱮᱠᱟᱨᱮ ᱡᱩᱛᱩᱜ ᱛᱟᱵᱚᱱᱟ, ᱪᱮᱫ ᱞᱮᱠᱟ ᱛᱮᱵᱚᱱ ᱡᱩᱛᱮᱜᱼᱟ, ᱱᱚᱣᱟ ᱠᱚ ᱠᱟᱹᱴᱤᱡ ᱠᱟᱛᱷᱟ ᱨᱚᱯᱚᱲ ᱛᱮᱱᱟᱜ ᱛᱟᱦᱮᱸ ᱠᱟᱱᱟ, ᱡᱟᱦᱟᱸ ᱫᱚ ᱫᱤᱥᱚᱢ ᱦᱚᱲ ᱵᱟᱲᱟᱭ ᱥᱟᱱᱟᱭᱮᱫ ᱠᱚᱣᱟ᱾ ᱟᱨ ᱡᱟᱭᱦᱳᱠ, ᱤᱧᱟᱹᱜ ᱦᱚᱸ ᱱᱮᱣᱛᱟ ᱟᱠᱟᱫᱤᱧᱟ ᱠᱚ ᱡᱮ ᱱᱚᱣᱟ ᱡᱚᱱᱡᱟᱹᱛᱤ ᱫᱚ ᱦᱩᱭᱩᱜ ᱠᱟᱱ ᱜᱮᱭᱟ ᱢᱮᱱᱛᱮ, ᱢᱟ ᱮᱱᱦᱤᱞᱳᱜ ᱥᱮᱴᱮᱨᱚᱜ ᱢᱮ᱾ ᱟᱫᱚ ᱚᱱᱟ ᱢᱟᱲᱟᱝ ᱨᱤᱧ ᱢᱮᱱᱮᱫᱼᱟ ᱡᱮ ᱠᱟᱹᱴᱤᱡ ᱛᱷᱚᱲᱟ ᱛᱟᱦᱚᱞᱮᱧ ᱨᱚᱯᱚᱲ ᱧᱚᱜ ᱞᱮᱱ ᱜᱮ ᱟᱯᱮ ᱠᱚ ᱥᱟᱞᱟᱜ᱾ ᱦᱮᱸ᱾ ᱦᱳᱭ, ᱟᱫᱚ ᱱᱚᱣᱟ ᱢᱤᱫᱴᱮᱱ ᱟᱵᱚ ᱥᱳᱥᱟᱞ ᱨᱮᱱ ᱦᱚᱲ ᱫᱤᱥᱩᱣᱟᱹ ᱠᱚ ᱵᱟᱲᱟᱭ ᱦᱚᱪᱚ ᱞᱟᱹᱠᱛᱤ ᱠᱟᱱᱟ ᱡᱮ ᱱᱚᱣᱟ ᱪᱮᱫ ᱞᱮᱠᱟ ᱡᱩᱛᱩᱜᱼᱟ, ᱵᱟᱝ ᱡᱩᱛᱩᱜᱼᱟ, ᱟᱨ ᱥᱟᱹᱨᱤᱜᱮ ᱡᱩᱛᱩᱜ ᱠᱟᱱᱟ ᱥᱮ ᱵᱟᱝ, ᱦᱩᱭᱩᱜ ᱠᱟᱱᱟ ᱥᱮ ᱵᱟᱝ᱾ ᱦᱮᱸ᱾ ᱦᱳᱭ, ᱟᱨ ᱡᱟᱦᱟᱸ ᱠᱚ ᱵᱤᱠᱨᱚᱢ ᱴᱩᱰᱩ ᱜᱚᱢᱠᱮ ᱡᱟᱦᱟᱸ ᱟᱵᱮᱱ ᱮᱜᱮᱱᱥᱴ ᱨᱮ ᱡᱟᱦᱟᱸ ᱠᱟᱛᱷᱟ ᱠᱚᱭ ᱨᱚᱲ ᱤᱫᱤ ᱟᱠᱟᱫᱼᱟ, ᱱᱚᱣᱟ ᱛᱤᱱᱟᱹᱜ ᱜᱟᱱ ᱥᱟᱹᱨᱤᱭᱟ ᱵᱟᱝ ᱥᱟᱹᱨᱤᱭᱟ, ᱱᱚᱣᱟ ᱠᱟᱹᱴᱤᱡ ᱠᱩᱠᱞᱤ ᱥᱟᱱᱟᱭᱮᱫ ᱞᱤᱧᱟᱹ᱾ ᱦᱚᱸ, ᱱᱚᱣᱟ ᱫᱚ ᱯᱷᱤᱞᱰ ᱨᱮ ᱪᱟᱞᱟᱜ ᱦᱩᱭᱩᱜᱼᱟ ᱛᱚ, ᱟᱨ ᱛᱟᱨᱯᱚᱨᱮ ᱚᱵᱚᱥᱥᱚ ᱱᱚᱣᱟ ᱠᱚᱨᱮᱱᱟᱜ ᱥᱟᱱᱟᱢ ᱠᱚᱨᱮᱱᱟᱜ ᱛᱮᱞᱟ ᱜᱮ ᱮᱢ ᱦᱩᱭᱩᱜᱼᱟ᱾ ᱟᱪᱪᱷᱟ᱾ ᱛᱟᱦᱞᱮ ᱚᱱᱟ ᱫᱚ ᱥᱟᱯᱲᱟᱣ ᱠᱟᱛᱮ ᱠᱷᱟᱱ ᱜᱮ ᱱᱚᱣᱟ ᱥᱳᱥᱟᱞ ᱢᱤᱰᱤᱭᱟ ᱨᱮ ᱱᱚᱣᱟ ᱥᱮ ᱵᱷᱚᱭᱮᱥ ᱨᱮᱠᱚᱨᱰ ᱥᱮ ᱩᱢᱩᱠ ᱠᱟᱛᱮ ᱫᱚ ᱟᱹᱞᱤᱧ ᱫᱚ ᱱᱚᱣᱟ ᱚᱯᱷᱞᱟᱭᱤᱱ ᱥᱤᱥᱴᱮᱢ ᱜᱮ ᱵᱟᱹᱲᱛᱤ ᱥᱟᱶᱛᱟ ᱨᱮᱱᱟᱜ ᱫᱚᱞᱤᱧ ᱠᱩᱥᱤᱭᱟᱜᱼᱟ᱾ ᱟᱪᱪᱷᱟ, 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 ᱦᱳᱭ᱾ ᱱᱚᱣᱟ ᱡᱚᱢ ᱡᱟᱹᱛᱤ ᱠᱟᱛᱷᱟ ᱫᱚ ᱴᱷᱤᱠ ᱱᱚᱰᱮ ᱫᱚ ᱡᱚᱢ ᱡᱟᱹᱛᱤ ᱫᱚ ᱵᱟᱹᱱᱩᱜᱼᱟ᱾ ᱢᱤᱫᱴᱤᱡ ᱫᱚ ᱠᱟᱹᱢᱤ ᱦᱚᱨᱟ ᱦᱩᱭᱩᱜᱼᱟ ᱩᱱᱤ ᱫᱷᱚᱨᱚᱢ ᱥᱚᱞᱚᱢ ᱞᱚᱴᱚᱢ, ᱟᱨ ᱢᱤᱫᱴᱤᱡ ᱫᱚ ᱥᱟᱹᱨᱤ ᱫᱷᱚᱨᱚᱢ ᱨᱮ ᱨᱩᱣᱟᱹᱲ ᱟᱹᱜᱩ ᱠᱟᱹᱢᱤ ᱦᱚᱨᱟ᱾ ᱱᱚᱰᱮ ᱫᱚ ᱡᱚᱢ ᱡᱟᱹᱛᱤ ᱨᱮᱱᱟᱜ ᱠᱟᱛᱷᱟ ᱵᱟᱝ ᱦᱤᱡᱩᱜᱼᱟ, ᱦᱮᱸ᱾ ᱚ, ᱢᱟᱱᱮ ᱡᱚᱢ ᱡᱟᱹᱛᱤ ᱫᱚ ᱵᱟᱝ ᱠᱟᱱᱟ ᱟᱥᱚᱞ ᱨᱮᱫᱚ, ᱵᱟᱝ? ᱦᱮᱸ, ᱡᱚᱢ ᱡᱟᱹᱛᱤ ᱫᱚ ᱵᱟᱝ ᱠᱟᱱᱟ᱾ ᱩᱱᱤ ᱯᱚᱫᱚᱞᱟᱞ ᱠᱤᱥᱠᱩ ᱨᱮᱱ ᱦᱚᱯᱚᱱ ᱡᱟᱦᱟᱸ ᱫᱷᱚᱨᱚᱢ ᱨᱮᱭ ᱛᱟᱦᱮᱸ ᱠᱟᱱᱟ, ᱟᱭᱟᱜ ᱫᱷᱚᱨᱚᱢᱮ ᱥᱚᱞᱚᱢ ᱞᱚᱴᱚᱢ ᱠᱟᱫᱟ, ᱩᱱᱤᱭᱟᱜ ᱢᱤᱫᱴᱤᱡ ᱠᱟᱹᱢᱤ ᱦᱚᱨᱟ᱾ ᱟᱨ ᱫᱚᱥᱟᱨ ᱠᱟᱹᱢᱤ ᱢᱚᱱᱳᱦᱚᱨ ᱢᱟᱥᱴᱟᱨ ᱫᱚ, ᱩᱱᱠᱩ ᱫᱚ ᱯᱟᱹᱦᱤᱞ ᱱᱤᱭᱟᱹᱴᱟᱜ ᱥᱟᱱᱛᱟᱲ ᱥᱟᱶᱛᱟ ᱨᱮᱱᱟᱜ ᱢᱟᱹᱡᱷᱤ ᱥᱤᱥᱴᱮᱢ ᱡᱟᱦᱟᱸ ᱢᱮᱱᱟᱜᱼᱟ, ᱚᱱᱟ ᱥᱤᱥᱴᱮᱢ ᱨᱮᱜᱮ ᱛᱟᱦᱮᱸ ᱠᱟᱱᱟ᱾ ᱩᱱᱤ ᱫᱚ ᱟᱵᱟᱨ ᱠᱚᱱᱵᱷᱟᱨᱴ ᱠᱟᱱᱟᱭ, ᱥᱩᱫᱷᱩ ᱫᱷᱚᱨᱚᱢ, ᱮᱴᱟᱜ ᱫᱷᱚᱨᱚᱢᱮ ᱜᱨᱚᱦᱚᱱ ᱟᱠᱟᱫ ᱛᱟᱦᱮᱱᱟ᱾ ᱟᱪᱪᱷᱟ᱾ ᱚᱛᱚᱮᱵ ᱟᱵᱟᱨ ᱥᱟᱹᱨᱤ ᱫᱷᱚᱨᱚᱢ ᱨᱮᱭ ᱨᱩᱣᱟᱹᱲ ᱦᱤᱡᱩᱜ ᱠᱟᱱᱟ᱾ ᱟᱪᱪᱷᱟ᱾ ᱡᱮᱦᱮᱛᱩ ᱨᱩᱣᱟᱹᱲ ᱦᱮᱡ ᱠᱚᱜᱼᱟᱭ ᱥᱮ ᱵᱟᱭ ᱦᱮᱡ ᱠᱚᱜᱼᱟ, ᱚᱱᱟ ᱫᱚ ᱟᱭᱟᱜ ᱵᱮᱯᱟᱨ ᱛᱟᱦᱮᱸ ᱠᱟᱱᱟ᱾ ᱦᱳᱭ, ᱦᱳᱭ᱾ ᱛᱚᱵᱮ ᱡᱮᱦᱮᱛᱩ ᱟᱡᱨᱮᱱ ᱠᱩᱲᱤ ᱜᱤᱫᱟᱹᱨ ᱟᱵᱟᱨ ᱱᱩᱠᱩᱣᱟᱜ ᱤᱭᱟᱹᱨᱮ ᱴᱷᱟᱶ ᱮᱱᱟ᱾ ᱦᱳᱭ᱾ ᱡᱟᱨ ᱡᱚᱱᱱᱮ ᱟᱞᱮ ᱵᱟᱨᱦᱟ ᱫᱤᱥᱚᱢ ᱨᱮᱱᱟᱜ ᱟᱹᱨᱤ ᱞᱮᱠᱟᱛᱮ, ᱟᱪᱪᱷᱟ, ᱚᱸᱰᱮ ᱫᱚ ᱥᱟᱹᱨᱤ ᱫᱷᱚᱨᱚᱢ ᱨᱮ ᱨᱩᱣᱟᱹᱲ ᱦᱤᱡᱩᱜ ᱠᱚᱨᱛᱮ ᱜᱮᱞᱮ ᱢᱤᱫᱴᱤᱡ ᱫᱤᱥᱚᱢ ᱦᱚᱲ ᱵᱷᱚᱡᱽ ᱫᱟᱠᱟ ᱞᱟᱜᱟᱣ ᱠᱚ ᱦᱩᱭᱩᱜᱼᱟ, ᱟᱨ ᱢᱤᱫᱴᱤᱡ ᱚᱱᱟ ᱠᱟᱹᱢᱤ ᱦᱚᱨᱟ ᱦᱩᱭᱩᱜᱼᱟ ᱩᱱᱠᱩ ᱠᱟᱨ ᱥᱚᱨᱮᱱ ᱟᱛᱮ᱾ ᱟᱪᱪᱷᱟ, ᱟᱪᱪᱷᱟ᱾ ᱢᱟᱱᱮ ᱛᱩᱯᱩ ᱦᱩᱭᱩᱜᱼᱟ, ᱛᱟᱦᱞᱮ ᱠᱷᱟᱱ ᱜᱮ ᱟᱫᱚ ᱥᱩᱫᱽᱫᱷᱚᱭᱮᱱᱟ, ᱩᱱᱤ ᱫᱚ ᱟᱵᱟᱨ ᱦᱮᱡ ᱠᱟᱛᱮ ᱯᱟᱹᱦᱤᱞ ᱡᱟᱦᱟᱸ ᱥᱤᱥᱴᱮᱢ ᱨᱮ ᱛᱟᱦᱮᱸ ᱠᱟᱱᱟ, ᱚᱱᱠᱟ ᱜᱮ ᱛᱟᱦᱮᱸᱭᱮᱱᱟ᱾ ᱟᱪᱪᱷᱟ, ᱡᱟᱭᱦᱳᱠ, ᱟᱭᱢᱟ ᱥᱟᱨᱦᱟᱣ᱾ ᱟᱫᱚ ᱦᱚᱸᱜᱼᱚᱭ ᱟᱹᱰᱤ ᱵᱮᱥ ᱠᱟᱛᱷᱟ, ᱱᱚᱣᱟ ᱠᱚ ᱵᱟᱝ ᱵᱟᱲᱟᱭᱚᱜ ᱠᱟᱱᱟ, ᱫᱤᱥᱚᱢ ᱦᱚᱲ ᱥᱚᱴᱷᱤᱠ ᱵᱟᱠᱚ ᱵᱩᱡᱷᱟᱹᱣ ᱫᱟᱲᱮᱭᱟᱜ ᱠᱟᱱᱟ, ᱡᱟᱦᱟᱸ ᱟᱯᱮ ᱴᱷᱮᱱ ᱡᱚᱛᱚ ᱠᱷᱚᱱ ᱤᱧ ᱦᱟᱸᱜ ᱵᱟᱹᱧ ᱨᱚᱯᱚᱲ ᱠᱟᱱᱟ ᱟᱯᱮ ᱥᱟᱞᱟᱜ᱾ ᱟᱨ ᱫᱤᱛᱤᱭᱚ ᱠᱟᱛᱷᱟ ᱦᱩᱭᱩᱜ ᱠᱟᱱᱟ, ᱱᱚᱣᱟ ᱡᱩᱫᱤ ᱡᱚᱢ ᱡᱟᱹᱛᱤ ᱦᱩᱭᱩᱜᱼᱟ, ᱱᱚᱣᱟ ᱫᱤᱥᱚᱢ ᱨᱮ, ᱡᱮᱜᱮᱛ ᱡᱟᱠᱟᱛ ᱨᱮ ᱯᱷᱟᱥᱴ ᱮᱠᱡᱟᱢᱯᱮᱞ ᱵᱮᱱᱟᱜᱼᱟ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱡᱚᱢ ᱡᱟᱹᱛᱤ ᱦᱩᱭᱩᱜ ᱠᱟᱱᱟ ᱢᱮᱱᱛᱮ ᱟᱨ ᱥᱴᱟᱨᱴ ᱠᱮᱜᱼᱟ ᱠᱚ ᱱᱚᱣᱟ ᱡᱟᱭᱜᱟ ᱨᱮ᱾ ᱟᱫᱚ ᱱᱚᱣᱟ ᱡᱩᱫᱤ ᱮᱠᱡᱟᱢᱯᱮᱞ ᱞᱮᱠᱟ ᱵᱮᱱᱟᱜᱼᱟ, ᱛᱟᱦᱚᱞᱮ ᱦᱟᱸᱜ ᱫᱤᱱ ᱫᱤᱱ ᱛᱮ ᱟᱨᱚ ᱱᱚᱣᱟ ᱫᱚ ᱦᱩᱭ ᱤᱫᱤᱜᱼᱟ, ᱥᱮ ᱟᱵᱚ ᱫᱚ ᱢᱤᱫᱴᱮᱱ ᱵᱮᱱᱟᱣ ᱠᱮᱜᱼᱟ ᱵᱚᱱ ᱥᱟᱹᱨᱤ ᱥᱟᱨᱱᱟ ᱪᱮᱛᱟᱱ ᱨᱮ ᱡᱚᱢ ᱡᱟᱹᱛᱤ᱾ ᱟᱫᱚ ᱱᱚᱣᱟ ᱪᱮᱫ ᱞᱮᱠᱟ ᱡᱩᱛᱩᱜᱼᱟ, ᱵᱟᱝ ᱡᱩᱛᱩᱜᱼᱟ, ᱥᱮ ᱪᱮᱫ ᱞᱮᱠᱟ ᱚᱸᱰᱮ ᱯᱮ ᱠᱟᱹᱢᱤ ᱠᱟᱱ ᱛᱟᱵᱚᱱᱟ, ᱚᱠᱟ ᱚᱠᱟ ᱠᱨᱟᱭᱴᱮᱨᱤᱭᱟ ᱢᱮᱱᱟᱜᱼᱟ, ᱦᱚᱸᱜᱼᱚ ᱱᱟ ᱠᱚ ᱠᱟᱹᱴᱤᱡ ᱵᱟᱲᱟᱭ ᱞᱟᱹᱠᱛᱤ ᱠᱟᱱᱟ, ᱫᱤᱥᱚᱢ ᱦᱚᱲ ᱠᱚ ᱠᱷᱚᱡᱚᱜ ᱠᱟᱱᱟ ᱢᱮᱱᱛᱮ᱾ ᱡᱚᱢ ᱡᱟᱹᱛᱤ ᱫᱚ ᱮᱠᱫᱚᱢ ᱞᱟᱹᱭ ᱵᱟᱝ ᱜᱟᱱᱚᱜᱼᱟ, ᱱᱚᱣᱟ ᱛᱚ ᱥᱟᱹᱨᱤ ᱫᱷᱚᱨᱚᱢ ᱛᱮ ᱨᱩᱣᱟᱹᱲ ᱦᱤᱡᱩᱜ ᱠᱟᱹᱢᱤ ᱦᱚᱨᱟ, ᱦᱮᱸ, ᱟᱨ ᱩᱱᱤᱭᱟᱜ ᱫᱚ ᱫᱷᱚᱨᱚᱢ ᱥᱚᱞᱚᱢ ᱞᱚᱴᱚᱢ ᱠᱟᱹᱢᱤ ᱦᱚᱨᱟ, ᱱᱤᱭᱟᱹ ᱴᱩᱠᱩ ᱜᱮ᱾ ᱟᱪᱪᱷᱟ, ᱟᱪᱪᱷᱟ, ᱡᱟᱭᱦᱳᱠ, ᱱᱚᱜᱼᱚᱭ, ᱡᱟᱭᱦᱳᱠ, ᱟᱹᱰᱤ ᱵᱮᱥ, ᱟᱹᱰᱤ ᱵᱮᱥ᱾ ᱟᱨ ᱢᱟᱡᱷᱮᱨ ᱢᱚᱫᱽᱫᱷᱮ ᱟᱹᱞᱤᱧ ᱦᱚᱸ ᱠᱚᱱᱯᱷᱤᱭᱩᱡᱚᱱ ᱞᱤᱧ ᱛᱟᱦᱮᱸ ᱠᱟᱱᱟ ᱡᱮ ᱱᱚᱣᱟ ᱪᱮᱫ ᱠᱟᱱᱟ ᱵᱟᱝ ᱠᱟᱱᱟ, ᱟᱨ ᱯᱷᱳᱱ ᱱᱚᱢᱵᱚᱨ ᱫᱚ ᱦᱟᱸᱜ ᱞᱤᱧ ᱧᱟᱢ ᱟᱠᱟᱫ, ᱢᱤᱫ ᱫᱤᱱ ᱞᱤᱧ ᱠᱚᱞᱮᱫ ᱛᱟᱦᱮᱸ ᱠᱟᱱᱟ, ᱟᱫᱚ ᱮᱱᱦᱤᱞᱳᱜ ᱵᱟᱭ ᱞᱟᱜᱟᱣ ᱞᱮᱱ ᱛᱟᱵᱮᱱᱟ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ ᱢᱟᱹᱡᱷᱤ ᱥᱤᱥᱴᱮᱢ, ᱟᱨ ᱡᱟᱦᱟᱸᱭ ᱠᱚ ᱵᱟᱨᱦᱟ ᱫᱤᱥᱚᱢ ᱨᱮ ᱡᱟᱦᱟᱸ ᱛᱤᱱᱟᱹᱜ ᱢᱟᱹᱡᱷᱤ ᱢᱮᱱᱟᱜ ᱠᱚᱣᱟ, ᱟᱫᱚ ᱯᱟᱹᱦᱤᱞ ᱥᱮᱫ ᱫᱚ, ᱦᱟᱱᱮ ᱥᱮᱫᱟᱭᱟᱜ ᱞᱮᱠᱟ ᱛᱮᱫᱚ ᱯᱟᱹᱦᱤᱞ ᱥᱮᱫ ᱫᱚ ᱩᱱᱠᱩ ᱯᱟᱨᱜᱟᱱᱟ ᱠᱚ ᱥᱮᱨᱢᱟ ᱯᱩᱨᱟᱹᱣ ᱨᱮ ᱢᱟᱜᱽ ᱢᱟᱥ ᱨᱮ ᱢᱤᱫᱴᱤᱡ ᱡᱟᱦᱟᱸ ᱛᱤᱱᱟᱹᱜ ᱜᱮ ᱤᱭᱟᱹ ᱠᱚ ᱟᱹᱫᱟᱹᱭᱮᱫ ᱛᱟᱦᱮᱱᱟ, ᱪᱮᱫ ᱪᱚᱝ ᱯᱩᱨᱟᱹᱣ ᱥᱮ ᱪᱮᱫ ᱢᱤᱫᱴᱤᱡ ᱠᱚ ᱢᱮᱛᱟᱜᱼᱟ᱾ ᱦᱳᱭ᱾ ᱟᱨ ᱱᱤᱛᱚᱜ ᱡᱟᱦᱟᱸ 2012-13 ᱠᱷᱚᱱ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱠᱚ ᱵᱮᱱᱟᱣ ᱠᱟᱱᱟ, ᱢᱤᱫᱴᱟᱝ ᱡᱟᱦᱟᱸ ᱛᱮᱫᱚ ᱢᱤᱫ ᱥᱩᱛᱟᱹᱢ ᱛᱮ ᱡᱚᱴᱟ ᱵᱤᱦᱟᱨ, ᱵᱮᱝᱜᱚᱞ, ᱟᱥᱟᱢ, ᱩᱲᱤᱥᱥᱟ, ᱛᱟᱢᱟᱢ ᱥᱟᱱᱛᱟᱲ ᱠᱚᱵᱚᱱ ᱛᱚᱯᱚᱞ ᱢᱤᱫ ᱠᱟᱛᱮᱫ, ᱥᱟᱶᱛᱟ ᱟᱹᱨᱤ ᱠᱚ ᱢᱤᱫᱴᱟᱝ ᱟᱹᱨᱤ ᱨᱮ ᱟᱹᱜᱩ ᱠᱟᱛᱮᱫ ᱢᱤᱫ ᱛᱮᱵᱚᱱ ᱛᱟᱲᱟᱢᱟ, ᱢᱤᱫ ᱛᱮ ᱠᱟᱹᱢᱤ ᱦᱚᱨᱟ ᱵᱚᱱ ᱞᱟᱜᱟᱭᱟ᱾ ᱱᱚᱣᱟ ᱦᱟᱸᱜ ᱡᱟᱦᱟᱸ ᱠᱚ ᱢᱚᱱᱮ ᱠᱟᱫᱟ, ᱦᱮᱸ, ᱡᱟᱦᱟᱸ ᱠᱚ ᱩᱭᱦᱟᱹᱨ ᱠᱟᱫᱟ, ᱦᱮᱸ, ᱦᱳᱭ᱾ ᱱᱚᱣᱟ ᱮᱢ ᱟᱨ ᱚᱵᱡᱮᱠᱴ ᱛᱟᱠᱚ, ᱟᱪᱪᱷᱟ᱾ ᱦᱮᱸ, ᱱᱚᱣᱟ ᱡᱟᱦᱟᱸ ᱵᱚᱱ ᱩᱭᱦᱟᱹᱨ ᱮᱫᱟ, ᱟᱫᱚ ᱚᱱᱟ ᱫᱚ ᱡᱩᱫᱤᱭᱳ ᱟᱹᱣᱨᱤ ᱵᱚᱱ ᱥᱟᱹᱨᱤ ᱨᱮ ᱟᱹᱣᱨᱤ ᱵᱚᱱ ᱡᱚᱣᱟᱣ ᱦᱚᱪᱚ ᱫᱟᱲᱮᱭᱟᱜᱼᱟ, ᱛᱚ ᱟᱞᱮ ᱫᱚ, ᱛᱚ ᱚᱱᱟ ᱞᱮᱠᱟᱛᱮ ᱟᱞᱮ ᱫᱚ ᱱᱚᱣᱟ ᱵᱟᱨᱦᱟ ᱢᱩᱞᱩᱠ ᱨᱮ, ᱦᱳᱭ᱾ ᱦᱮᱸ, ᱵᱟᱨᱦᱟ ᱦᱚᱸ ᱟᱹᱰᱤ ᱢᱟᱨᱟᱝᱟ, ᱮᱠᱫᱚᱢ ᱦᱟᱱᱟ ᱵᱚᱞᱚᱨᱟᱢᱯᱩᱨ, ᱵᱚᱨᱟᱵᱟᱡᱟᱨ, ᱟᱨ ᱱᱚᱛᱮ ᱡᱷᱟᱲᱠᱷᱚᱸᱰ ᱦᱚᱸ ᱵᱚᱞᱚ ᱟᱠᱟᱱᱟ᱾ ᱟᱪᱪᱷᱟ᱾ ᱟᱫᱚ ᱟᱞᱮ ᱱᱚᱣᱟ ᱵᱟᱨᱦᱟ ᱨᱮᱱᱟᱜ ᱜᱮ ᱢᱤᱫᱴᱟᱝ ᱢᱩᱞᱩᱠ, ᱚᱱᱟ ᱫᱚ ᱵᱟᱱᱫᱳᱣᱟᱱ ᱵᱞᱚᱠ ᱨᱮᱱᱟᱜ ᱢᱟᱱᱮ ᱪᱷᱚᱴᱤ ᱚᱧᱪᱚᱞ, ᱡᱟᱦᱟᱸ ᱫᱚ ᱪᱷᱚᱴᱤ ᱪᱟᱠᱮᱨ ᱞᱮ ᱢᱮᱛᱟᱜᱼᱟ᱾ ᱦᱮᱸ᱾ ᱟᱪᱪᱷᱟ, ᱟᱪᱪᱷᱟ᱾ ᱟᱫᱚ ᱱᱚᱜᱼᱚ ᱱᱟ ᱪᱷᱚᱴᱤ ᱪᱟᱠᱮᱨ ᱨᱮᱱ ᱢᱟᱹᱡᱷᱤ ᱠᱚ, ᱟᱹᱛᱩ ᱢᱟᱹᱡᱷᱤ ᱠᱚ ᱯᱨᱟᱭ ᱢᱩᱞ ᱢᱟᱹᱡᱷᱤ ᱟᱨ ᱥᱟᱠᱷᱟ ᱢᱟᱹᱡᱷᱤ ᱛᱮ 91ᱴᱤ ᱢᱮᱱᱟᱜ ᱠᱚᱣᱟ᱾ ᱟᱪᱪᱷᱟ, ᱟᱪᱪᱷᱟ᱾ ᱱᱚᱣᱟ ᱫᱚ ᱟᱞᱮᱭᱟᱜ ᱥᱮᱱᱥᱟᱥ ᱢᱟᱱᱮ ᱨᱤᱯᱳᱨᱴ ᱠᱟᱫᱟ ᱠᱚ ᱟᱨ ᱪᱮᱫ᱾ ᱱᱩᱠᱩ ᱫᱚ ᱱᱚᱰᱮ ᱛᱚᱯᱚᱞ ᱢᱤᱫ ᱢᱮᱱᱟᱜ ᱞᱮᱭᱟ᱾ ᱦᱳᱭ᱾ ᱟᱫᱚ ᱱᱩᱠᱩ ᱫᱚ ᱛᱚᱯᱚᱞ ᱢᱤᱫ ᱫᱚ ᱥᱮᱨᱢᱟ ᱯᱩᱨᱟᱹᱣ ᱨᱮ ᱟᱞᱮᱭᱟᱜ ᱢᱤᱫᱴᱤᱡ ᱢᱟᱹᱡᱷᱤ ᱦᱮᱞᱢᱮᱞ, ᱱᱚᱜᱼᱚᱭ ᱡᱮ ᱟᱹᱱ ᱟᱹᱨᱤ ᱠᱚ ᱚᱠᱟᱨᱮ ᱥᱚᱞᱚᱢ ᱞᱚᱴᱚᱢᱚᱜ ᱠᱟᱱᱟ, ᱚᱠᱟᱨᱮ ᱤᱜᱚᱞ ᱰᱤᱜᱚᱞᱚᱜ ᱠᱟᱱᱟ, ᱱᱚᱣᱟ ᱠᱚ ᱤᱫᱤ ᱠᱟᱛᱮ 2 ᱢᱟᱦᱟ ᱨᱮᱱᱟᱜ ᱞᱮ ᱜᱟᱞᱢᱟᱨᱟᱜᱼᱟ᱾ ᱟᱪᱪᱷᱟ᱾ ᱟᱫᱚ ᱩᱱ ᱥᱚᱢᱚᱭ ᱯᱨᱚᱛᱤᱴᱤ ᱢᱟᱹᱡᱷᱤ ᱜᱮ ᱢᱤᱫᱴᱟᱝ ᱪᱩᱨᱩᱡ ᱪᱟᱣᱞᱮ, ᱢᱤᱫ ᱥᱮᱨᱦᱟ ᱪᱟᱣᱞᱮ ᱟᱨ ᱡᱚᱛᱚ ᱦᱚᱲ ᱜᱮ 25 ᱴᱟᱠᱟ ᱠᱚ ᱮᱢ ᱛᱟᱞᱮᱭᱟ᱾ ᱟᱨ ᱚᱱᱟ ᱫᱚ ᱚᱱᱟ 2 ᱫᱤᱱ ᱡᱟᱦᱟᱸ ᱞᱮ ᱜᱟᱞᱢᱟᱨᱟᱜᱼᱟ, ᱚᱠᱟ ᱠᱚᱨᱮ ᱮᱛᱚᱢᱚᱜ ᱠᱟᱱᱟ, ᱚᱠᱟ ᱠᱚᱨᱮ ᱠᱚ, ᱚᱠᱚᱭ ᱠᱚ ᱰᱟᱸᱲ ᱯᱷᱩᱨᱟᱹᱱᱚᱜ ᱠᱟᱱᱟ, ᱚᱠᱟ ᱠᱚᱨᱮ ᱠᱚ ᱰᱟᱹᱱ ᱰᱟᱹᱯᱟᱹᱱᱚᱜ ᱠᱟᱱᱟ, ᱱᱚᱣᱟ ᱠᱚ ᱪᱮᱫᱟᱜ ᱦᱩᱭᱩᱜ ᱠᱟᱱᱟ, ᱵᱟᱹᱲᱤᱡ ᱚᱨᱥᱚᱝ ᱪᱤᱠᱟᱹᱛᱮ ᱵᱚᱞᱚᱜ ᱠᱟᱱᱟ, ᱮᱱᱮᱡ ᱥᱮᱨᱮᱧ ᱪᱤᱠᱟᱹᱛᱮ ᱤᱭᱟᱹᱜ ᱠᱟᱱᱟ, ᱱᱚᱣᱟ ᱠᱚ ᱜᱟᱞᱢᱟᱨᱟᱣ ᱚᱠᱛᱚ ᱱᱮᱜᱼᱮ ᱱᱤᱭᱟᱹ ᱜᱮ ᱵᱚᱪᱷᱚᱨ ᱫᱤᱱ ᱨᱮ ᱟᱞᱮᱭᱟᱜ ᱠᱟᱞᱮᱠᱥᱚᱱ ᱫᱚ᱾ ᱟᱪᱪᱷᱟ, ᱟᱪᱪᱷᱟ᱾ ᱟᱹᱰᱤ ᱵᱮᱥ᱾ ᱦᱮᱸ᱾ ᱟᱨ ᱱᱮᱜᱼᱮ ᱱᱤᱭᱟᱹ ᱜᱮ ᱯᱨᱚᱛᱤᱴᱤ ᱟᱹᱛᱩ ᱢᱟᱹᱡᱷᱤ ᱠᱷᱚᱱ ᱚᱵᱚᱥᱥᱚ ᱠᱚ ᱠᱟᱞᱮᱠᱥᱚᱱᱟ, ᱯᱟᱨᱜᱟᱱᱟ ᱡᱟᱛᱮ ᱵᱳᱨᱰ ᱡᱟᱦᱟᱸ ᱢᱮᱱᱟᱜ ᱛᱟᱞᱮᱭᱟ, ᱚᱱᱟ ᱞᱮ ᱠᱟᱞᱮᱠᱥᱚᱱ ᱠᱟᱛᱮ ᱟᱵᱟᱨ ᱚᱱᱟ ᱫᱚ ᱥᱮᱨᱢᱟ ᱯᱩᱨᱟᱹᱣ ᱨᱮ ᱯᱨᱚᱛᱤᱴᱤ ᱢᱟᱹᱡᱷᱤ ᱠᱚ ᱢᱤᱫᱴᱤᱡ ᱦᱤᱥᱟᱹᱵ ᱞᱮ ᱮᱢᱟ ᱠᱚᱣᱟ ᱡᱮ ᱱᱤᱱᱟᱹᱜ ᱦᱮᱡ ᱞᱮᱱᱟ ᱱᱚᱣᱟ ᱟᱹᱛᱩ ᱠᱷᱚᱱ, ᱱᱮᱥ ᱫᱚ ᱱᱚᱣᱟ ᱟᱹᱛᱩ ᱨᱮᱱ ᱫᱚ ᱱᱤᱱᱟᱹᱜ ᱚᱲᱟᱜ ᱠᱚ ᱛᱟᱦᱮᱸ ᱠᱟᱱᱟ, ᱱᱮᱥ ᱫᱚ ᱱᱤᱱᱟᱹᱜ ᱚᱲᱟᱜ ᱟᱨᱚ ᱠᱚ ᱵᱷᱤᱱᱟᱹ ᱵᱟᱲᱟᱜ ᱛᱟᱠᱚ ᱵᱚᱭᱦᱟ ᱠᱚ᱾ ᱟᱫᱚ ᱩᱱᱠᱩ ᱠᱚ ᱟᱨᱚ ᱱᱮᱥ ᱫᱚ ᱱᱤᱱᱟᱹᱜ ᱠᱚ ᱵᱟᱲᱦᱟᱣ ᱮᱱᱟ, ᱚᱱᱟ ᱫᱚ ᱢᱟᱹᱡᱷᱤ ᱠᱚᱜᱮ ᱢᱤᱫᱴᱤᱡ ᱨᱤᱯᱳᱨᱴ ᱠᱚ ᱮᱢᱟ, ᱯᱨᱚᱛᱤᱵᱮᱫᱚᱱ ᱠᱚ ᱮᱢᱟ᱾ ᱟᱪᱪᱷᱟ, ᱟᱪᱪᱷᱟ᱾ ᱟᱨ ᱚᱱᱟ ᱟᱹᱛᱩ ᱨᱮᱱᱟᱜ ᱪᱮᱫ ᱪᱮᱫ ᱚᱥᱩᱵᱤᱫᱷᱟ ᱦᱩᱭᱩᱜ ᱠᱟᱱᱟ, ᱦᱮᱸ, ᱟᱨ ᱥᱩᱵᱤᱫᱷᱟ ᱡᱩᱫᱤ ᱦᱩᱭᱩᱜ ᱠᱟᱱ ᱠᱷᱟᱱ ᱪᱮᱫ ᱠᱚ ᱦᱩᱭᱩᱜ ᱠᱟᱱᱟ, ᱟᱨ ᱠᱤᱝᱵᱟ ᱟᱵᱚᱣᱟᱜ ᱥᱟᱶᱛᱟ ᱛᱚᱨᱟᱣ ᱤᱫᱤ ᱠᱚᱨᱛᱮ ᱜᱮᱞᱮ ᱟᱨᱚ ᱪᱮᱫ ᱪᱮᱫ ᱞᱮᱠᱟᱱ ᱱᱤᱛᱚᱜᱟᱜ ᱱᱚᱣᱟ ᱥᱚᱥᱚᱱᱚᱜ ᱡᱩᱜᱽ ᱨᱮ ᱚᱠᱟ ᱞᱮᱠᱟ ᱠᱟᱛᱮ ᱟᱨᱚ ᱱᱚᱝᱠᱟᱱ ᱯᱟᱱᱛᱷᱟ ᱵᱚᱱ ᱥᱟᱵ ᱞᱮᱠᱷᱟᱱ ᱟᱹᱛᱩ ᱵᱚᱱ ᱰᱮᱵᱷᱞᱚᱯᱟ, ᱦᱚᱲ ᱵᱚᱱ ᱰᱮᱵᱷᱞᱚᱯᱚᱜᱼᱟ, ᱚᱞᱚᱜ ᱯᱟᱲᱦᱟᱣ ᱵᱚᱱ ᱥᱮᱬᱟᱭᱟ, ᱟᱹᱱ ᱟᱹᱨᱤ ᱵᱚᱱ ᱥᱮᱬᱟᱭᱟ, ᱱᱚᱝᱠᱟᱱᱟᱜ ᱢᱤᱫᱴᱤᱡ ᱞᱮ ᱜᱟᱞᱢᱟᱨᱟᱣᱟ᱾ ᱟᱪᱪᱷᱟ, ᱟᱪᱪᱷᱟ᱾ ᱟᱨ ᱱᱤᱭᱟᱹ ᱜᱮ ᱯᱨᱚᱛᱤᱴᱤ ᱢᱟᱹᱡᱷᱤ ᱜᱮ ᱚᱵᱚᱥᱥᱚ ᱠᱚ ᱮᱢ ᱛᱟᱞᱮᱭᱟ᱾ ᱦᱮᱸ᱾ ᱟᱪᱪᱷᱟ᱾ ᱟᱨ ᱵᱮᱛᱤᱠᱨᱚᱢ ᱢᱤᱫᱴᱟᱝ ᱢᱟ ᱵᱟᱨᱭᱟ ᱢᱟᱹᱡᱷᱤ ᱵᱟᱠᱚ ᱮᱢᱟ, ᱡᱟᱦᱟᱸᱭ ᱫᱚ ᱚᱱᱮ ᱚᱱᱟ ᱥᱟᱨᱱᱟ ᱫᱷᱚᱨᱚᱢ ᱛᱮ ᱡᱟᱦᱟᱸᱭ ᱠᱚ ᱠᱚᱱᱵᱷᱟᱨᱴ ᱟᱠᱟᱱᱟ ᱟᱨ ᱪᱮᱫ᱾ ᱦᱮᱸ᱾ ᱟᱪᱪᱷᱟ, ᱟᱪᱪᱷᱟ᱾ ᱦᱮᱸ, ᱟᱫᱚ ᱩᱱᱠᱩ ᱫᱚ ᱵᱟᱠᱚ ᱮᱢ ᱛᱟᱞᱮᱭᱟ, ᱵᱟᱠᱚ ᱥᱩᱨᱩᱜᱼᱟ᱾ ᱦᱮᱸ᱾ ᱟᱪᱪᱷᱟ᱾ ᱦᱳᱭ, ᱟᱫᱚ ᱱᱚᱣᱟ ᱦᱟᱸᱜ ᱵᱟᱲᱟᱭ ᱥᱟᱱᱟᱧ ᱠᱟᱱᱟ, ᱡᱟᱦᱟᱸ ᱚᱱᱟ ᱠᱟᱹᱢᱤ ᱡᱟᱦᱟᱸ ᱯᱮ ᱥᱟᱹᱛ ᱥᱟᱯᱲᱟᱣ ᱟᱠᱟᱫ ᱫᱚ, ᱡᱮ ᱱᱚᱣᱟ ᱡᱟᱦᱟᱸ ᱫᱷᱚᱨᱚᱢ ᱨᱮᱱᱟᱜ ᱠᱟᱹᱢᱤ, ᱥᱟᱹᱨᱤ ᱫᱷᱚᱨᱚᱢ ᱠᱷᱚᱱ ᱥᱟᱨᱱᱟ ᱫᱷᱚᱨᱚᱢ ᱨᱮ ᱡᱟᱦᱟᱸ ᱢᱤᱫᱴᱮᱱ ᱦᱮᱡ ᱨᱩᱣᱟᱹᱲ ᱮᱱᱟᱭ ᱢᱮᱱᱛᱮ ᱱᱚᱣᱟ ᱡᱟᱦᱟᱸ ᱠᱟᱹᱢᱤ, ᱟᱫᱚ ᱱᱚᱣᱟ ᱫᱚ ᱦᱟᱸᱜ ᱛᱤᱥ ᱯᱮ ᱜᱚᱴᱟ ᱴᱷᱟᱹᱣᱠᱟᱹ ᱟᱠᱟᱫᱼᱟ? ᱚᱠᱟ ᱢᱟᱦᱟ, ᱚᱠᱟ ᱫᱤᱱ? ᱦᱮᱸ, ᱱᱚᱣᱟ ᱫᱚ ᱟᱞᱮ ᱜᱚᱴᱟ ᱫᱚ ᱵᱟᱝ, ᱚᱸᱰᱮ ᱨᱮᱱ ᱡᱟᱦᱟᱸᱭ ᱩᱱᱠᱤᱱ ᱵᱟᱵᱟ ᱠᱤᱱ ᱡᱟᱦᱟᱸᱭ ᱱᱚᱣᱟ ᱨᱮᱠᱤᱱ, ᱱᱚᱜᱼᱚ ᱱᱟ ᱥᱚᱢᱚᱥᱥᱟ ᱨᱮᱠᱤᱱ ᱯᱟᱲᱟᱣ ᱟᱠᱟᱱ ᱫᱚ, ᱦᱳᱭ᱾ ᱟᱫᱚ ᱱᱩᱠᱤᱱ ᱴᱷᱮᱱ ᱜᱮ ᱚᱱᱟ ᱟᱨᱫᱟᱥ ᱫᱚ ᱦᱩᱭ ᱞᱮᱱᱟ ᱡᱮ ᱟᱵᱮᱱ ᱛᱤᱥ ᱵᱮᱱ ᱠᱟᱹᱢᱤᱭᱟ, ᱟᱵᱮᱱᱟᱜ ᱥᱟᱹᱛ ᱥᱟᱯᱲᱟᱣ᱾ ᱟᱪᱪᱷᱟ᱾ ᱟᱞᱮ ᱫᱚᱞᱮ ᱥᱟᱹᱠᱷᱤ ᱥᱚᱵᱷᱟᱭᱟ ᱛᱚ, ᱯᱟᱨᱜᱟᱱᱟᱭ ᱥᱟᱹᱠᱷᱤ ᱥᱚᱵᱷᱟᱭᱟ, ᱟᱨ ᱯᱟᱨᱜᱟᱱᱟ ᱨᱮᱱ ᱡᱟᱦᱟᱸᱭ ᱥᱟᱯᱟᱵ ᱛᱤᱠᱚ᱾ ᱦᱳᱭ᱾ ᱟᱫᱚ ᱱᱚᱣᱟ ᱫᱚ ᱟᱹᱠᱤᱱ ᱠᱤᱱ ᱞᱟᱹᱭ ᱠᱮᱫᱟ ᱡᱮ ᱥᱚᱱᱤᱵᱟᱨ ᱡᱮᱦᱮᱛᱩ ᱵᱟᱯᱞᱟ ᱢᱮᱱᱟᱜ ᱛᱟᱹᱞᱤᱧᱟ, 31 ᱛᱟᱹᱨᱤᱠᱷ ᱞᱤᱧ ᱫᱤᱱ ᱠᱟᱫᱟ, ᱟᱫᱚᱧ ᱢᱮᱱᱫᱟ ᱡᱮ ᱚᱱᱟ ᱫᱚ ᱟᱵᱮᱱ ᱵᱮᱱ ᱛᱤᱥ ᱵᱮᱱ ᱵᱟᱯᱞᱟᱜᱼᱟ, ᱵᱟᱵᱮᱱ ᱵᱟᱯᱞᱟᱜᱼᱟ, ᱚᱠᱟ ᱞᱮᱠᱟᱛᱮ ᱵᱮᱱ ᱵᱟᱯᱞᱟᱜᱼᱟ, ᱚᱱᱟ ᱫᱚ ᱟᱵᱮᱱᱟᱜ ᱠᱟᱹᱢᱤ ᱠᱟᱱᱟ, ᱟᱵᱮᱱᱟᱜ ᱥᱟᱹᱛ ᱥᱟᱯᱲᱟᱣ ᱠᱟᱱᱟ᱾ ᱦᱳᱭ᱾ ᱛᱚ ᱥᱚᱢᱟᱡᱽ ᱨᱮᱱ ᱦᱚᱲ ᱟᱛᱮᱫ ᱡᱟᱦᱟᱸ ᱥᱟᱹᱠᱷᱤ ᱥᱚᱵᱷᱟ ᱠᱟᱛᱮᱫ ᱡᱟᱦᱟᱸ ᱱᱚᱜᱼᱚ ᱱᱟ ᱠᱟᱹᱢᱤ, ᱦᱳᱭ᱾ ᱱᱚᱜᱼᱚ ᱱᱟ ᱫᱚ ᱛᱤᱥ? ᱟᱫᱚ ᱛᱟᱦᱞᱮ ᱟᱹᱠᱤᱱ ᱟᱞᱮ ᱜᱟᱞᱢᱟᱨᱟᱣ ᱛᱟᱦᱮᱱ ᱛᱮᱜᱮ 19 ᱛᱟᱹᱨᱤᱠᱷ ᱛᱟᱨᱟᱥᱤᱧ ᱵᱮᱲᱟ ᱱᱚᱰᱮ ᱞᱮ ᱜᱟᱞᱢᱟᱨᱟᱣ ᱠᱮᱫᱟ᱾ ᱦᱮᱸ, ᱟᱪᱪᱷᱟ᱾ ᱚᱱᱟ ᱥᱟᱥᱟᱝ ᱵᱮᱰᱟ ᱨᱮ᱾ ᱚᱸᱰᱮ ᱤᱧ ᱡᱟᱦᱟᱸ ᱴᱷᱮᱱᱤᱧ ᱛᱟᱦᱮᱱᱟ, ᱢᱚᱱᱳᱦᱚᱨ ᱢᱟᱥᱴᱟᱨᱟᱜ ᱩᱞᱴᱟᱹ ᱫᱷᱟᱨᱮ, ᱚᱸᱰᱮ ᱥᱩᱨ ᱨᱮᱜᱮ ᱟᱨ ᱪᱮᱫ᱾ ᱟᱪᱪᱷᱟ᱾ ᱦᱮᱸ, ᱮᱢᱱᱤᱛᱮ ᱛᱮᱧᱟᱝ ᱦᱚᱲ ᱠᱟᱱ ᱛᱟᱞᱮᱭᱟᱭ᱾ ᱟᱪᱪᱷᱟ᱾ ᱟᱫᱚ ᱚᱸᱰᱮ ᱞᱮ ᱜᱟᱞᱢᱟᱨᱟᱣ ᱜᱚᱴᱟ ᱠᱮᱫᱟ, ᱛᱟᱦᱞᱮ ᱢᱟ ᱟᱵᱮᱱ ᱜᱮ ᱟᱵᱮᱱᱟᱜ ᱥᱟᱹᱛ ᱥᱟᱯᱲᱟᱣ ᱛᱚ᱾ ᱟᱫᱚ ᱛᱟᱦᱞᱮ ᱠᱤᱱ ᱞᱟᱹᱭ ᱠᱮᱫᱟ ᱥᱚᱱᱤᱵᱟᱨ, ᱡᱮᱦᱮᱛᱩ ᱯᱮᱲᱟ ᱯᱟᱹᱲᱦᱟᱹ ᱠᱚ ᱟᱨᱚ ᱞᱤᱧ ᱞᱟᱹᱭ ᱠᱚᱣᱟ᱾ ᱟᱪᱪᱷᱟ, ᱢᱟᱱᱮ ᱛᱤᱦᱤᱧ ᱦᱚᱸ ᱵᱨᱤᱦᱚᱥᱯᱚᱛᱤᱵᱟᱨ, ᱦᱤᱡᱩᱜ ᱠᱟᱱ ᱥᱚᱱᱤᱵᱟᱨ ᱥᱮ ᱪᱮᱫ ᱞᱮᱠᱟ? ᱦᱮᱸ, ᱱᱚᱜᱼᱚᱭ ᱜᱟᱯᱟ ᱵᱟᱫ ᱢᱮᱭᱟᱝ᱾ ᱦᱳᱭ, ᱦᱳᱭ, ᱦᱳᱭ᱾ ᱟᱫᱚ ᱮᱱᱦᱤᱞᱳᱜ ᱥᱚᱱᱤᱵᱟᱨ ᱠᱟᱹᱢᱤ ᱦᱚᱨᱟ ᱦᱩᱭᱩᱜᱼᱟ, ᱟᱨ ᱮᱱᱦᱤᱞᱳᱜ ᱞᱮ ᱞᱟᱹᱭ ᱟᱫᱮᱭᱟ, ᱡᱮᱦᱮᱛᱩ ᱟᱢᱨᱮᱱ ᱛᱚ ᱢᱟᱹᱡᱷᱤ ᱠᱚᱫᱚ ᱵᱟᱹᱱᱩᱜ ᱠᱚᱣᱟ᱾ ᱟᱨ ᱡᱩᱫᱤ ᱢᱟᱹᱡᱷᱤ ᱢᱮᱱᱟᱜ ᱠᱚᱛᱟᱢ ᱠᱷᱟᱱ ᱫᱚ ᱩᱱᱠᱩ ᱪᱤᱞᱤ ᱥᱮᱸᱜᱮᱞ ᱢᱟᱹᱡᱷᱤ ᱢᱮᱱᱟᱜ ᱠᱚᱣᱟ, ᱢᱟᱱᱮ ᱟᱹᱫᱤᱵᱟᱹᱥᱤ ᱥᱮᱸᱜᱮᱞ ᱢᱟᱹᱡᱷᱤ, ᱦᱮᱸ᱾ ᱦᱳᱭ᱾ ᱟᱫᱚ ᱞᱮ ᱢᱮᱛᱟᱭ ᱠᱟᱱᱟ, ᱟᱹᱫᱤᱵᱟᱹᱥᱤ ᱫᱚ ᱟᱹᱫᱤᱵᱟᱹᱥᱤ ᱜᱮ, ᱟᱵᱚ ᱫᱚ ᱥᱟᱱᱛᱟᱲ, ᱚᱱᱟ ᱠᱷᱚᱱ ᱦᱚᱸ ᱟᱨᱚ ᱵᱚᱱ ᱪᱷᱩᱰᱟᱹᱨ, ᱢᱟᱱᱮ ᱟᱵᱚᱣᱟᱜ ᱫᱚ ᱟᱞᱟᱜᱽ ᱵᱷᱟᱵᱽᱛᱮ ᱩᱯᱨᱩᱢ ᱢᱮᱱᱟᱜᱼᱟ ᱥᱟᱱᱛᱟᱲ᱾ ᱢᱟᱱᱮ ᱟᱵᱚ ᱚᱱᱟ ᱥᱟᱱᱛᱟᱲᱟᱜ ᱢᱟᱹᱡᱷᱤ ᱥᱤᱥᱴᱮᱢ ᱨᱮ ᱟᱢ ᱦᱤᱡᱩᱜ ᱞᱟᱜᱟᱣ ᱢᱮᱭᱟ᱾ ᱛᱟᱦᱞᱮ ᱦᱤᱡᱩᱜ ᱠᱚᱨᱛᱮ ᱜᱮᱞᱮ ᱱᱤᱛᱚᱜ ᱫᱚ ᱢᱟᱹᱡᱷᱤ ᱵᱟᱹᱱᱩᱜ ᱠᱚᱣᱟ, ᱟᱢ ᱫᱚ ᱦᱟᱸᱰᱮ ᱠᱷᱚᱱ ᱱᱚᱛᱮᱢ ᱦᱤᱡᱩᱜ ᱠᱟᱱᱟ᱾ ᱦᱳᱭ᱾ ᱛᱟᱦᱞᱮ ᱟᱢ ᱫᱚ ᱡᱟᱦᱟᱸᱭ ᱢᱟᱹᱡᱷᱤ ᱴᱷᱮᱱ ᱟᱢᱨᱮᱱ ᱦᱚᱯᱚᱱ ᱮᱨᱟᱭ ᱪᱟᱞᱟᱣ ᱟᱠᱟᱱᱟ, ᱩᱱᱤᱭᱟᱜ ᱢᱟᱹᱡᱷᱤ ᱩᱢᱩᱞ ᱨᱮ ᱛᱟᱦᱮᱸ ᱠᱟᱛᱮ ᱜᱮ ᱱᱚᱣᱟ ᱠᱟᱹᱢᱤ ᱫᱚ ᱥᱟᱹᱠᱷᱤ ᱥᱚᱵᱷᱟᱜᱼᱟ᱾ ᱟᱨ ᱫᱚᱥᱟᱨ ᱵᱟᱯᱞᱟ ᱠᱟᱹᱢᱤ ᱦᱚᱸ ᱩᱱᱤ ᱢᱟᱹᱡᱷᱤ ᱜᱮ, ᱟᱢᱟᱜ ᱡᱮᱦᱮᱛᱩ ᱵᱟᱨ ᱢᱟᱹᱡᱷᱤ ᱪᱷᱟᱲᱟ ᱛᱚ ᱵᱟᱯᱞᱟ ᱫᱚ ᱵᱟᱝ ᱦᱩᱭᱩᱜᱼᱟ᱾ ᱦᱳᱭ, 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 ᱦᱳᱭ᱾ ᱛᱟᱦᱞᱮ ᱩᱱᱤ ᱢᱟᱹᱡᱷᱤ ᱜᱮ ᱟᱢᱟᱜ ᱫᱚ ᱫᱩᱲᱩᱵ ᱛᱤᱸᱜᱩ ᱟᱛᱟᱢᱟᱭ ᱮᱠᱫᱚᱢ ᱵᱟᱯᱞᱟ ᱦᱟᱹᱵᱤᱡ, ᱮᱵᱚᱝ ᱛᱟᱭᱚᱢ ᱫᱟᱨᱟᱢ ᱟᱢᱟᱜ ᱞᱟᱭᱤᱯᱷ ᱴᱟᱭᱤᱢ ᱨᱮᱱ ᱩᱱᱤ ᱫᱚᱭ ᱛᱟᱦᱮᱸᱭᱮᱱᱟ᱾ ᱟᱪᱪᱷᱟ᱾ ᱦᱮᱸ, ᱯᱚᱨᱤᱥᱛᱷᱤᱛᱤ ᱨᱮ ᱡᱩᱫᱤ ᱠᱳᱱᱳ ᱥᱚᱢᱚᱭ ᱟᱨᱚ ᱩᱱᱤ ᱢᱟᱹᱡᱷᱤ ᱥᱚᱸᱜᱮ ᱡᱟᱦᱟᱱᱟᱜ ᱵᱟᱝ ᱮᱯᱮᱲᱮᱜ ᱛᱟᱢᱟ, ᱜᱟᱞᱢᱟᱨᱟᱣ ᱨᱮ ᱵᱟᱢ ᱤᱭᱟᱹᱜᱼᱟ, ᱛᱟᱦᱞᱮ ᱩᱱ ᱫᱚ ᱟᱨᱚ ᱥᱚᱢᱟᱡᱽ ᱨᱮ ᱢᱟᱹᱡᱷᱤ ᱢᱮᱱᱟᱜ ᱠᱚᱣᱟ, ᱡᱟᱦᱟᱸᱭ ᱢᱟᱹᱡᱷᱤ ᱥᱚᱸᱜᱮᱢ ᱢᱮᱥᱟ ᱫᱟᱲᱮᱭᱟᱜᱼᱟ᱾ ᱦᱮᱸ᱾ ᱦᱳᱭ, ᱠᱤᱱᱛᱩ ᱦᱳᱭ᱾ ᱱᱤᱛᱚᱜ ᱫᱚ ᱱᱩᱭ ᱟᱛᱮᱫ ᱜᱮ ᱠᱟᱹᱢᱤ ᱫᱚ ᱯᱟᱨᱚᱢ ᱞᱟᱜᱟᱣ ᱢᱮᱭᱟ᱾ ᱟᱪᱪᱷᱟ, ᱟᱪᱪᱷᱟ᱾ ᱟᱫᱚ ᱱᱚᱣᱟ ᱠᱟᱹᱢᱤ ᱫᱚ ᱦᱟᱸᱜ ᱚᱠᱟ ᱨᱮᱯᱮ ᱯᱟᱨᱚᱢᱟ? ᱠᱚᱲᱟ ᱟᱯᱟᱛ, ᱠᱩᱲᱤ ᱟᱯᱟᱛ, ᱚᱠᱟᱴᱟᱜ, ᱢᱟᱱᱮ ᱯᱞᱮᱥ ᱚᱠᱟ ᱨᱮᱯᱮ ᱜᱚᱴᱟᱣ ᱟᱠᱟᱫᱼᱟ? ᱟᱫᱚ ᱟᱞᱮ ᱫᱚ ᱱᱚᱣᱟ ᱫᱚ ᱵᱟᱞᱮ ᱜᱚᱴᱟᱣ ᱠᱟᱫᱟ᱾ ᱟᱞᱮᱭᱟᱜ ᱫᱚ ᱡᱟᱦᱟᱸ ᱨᱮᱜᱮᱢ ᱠᱟᱹᱢᱤ ᱦᱚᱪᱚ, ᱚᱸᱰᱮ ᱜᱮ ᱥᱟᱹᱠᱷᱤ ᱥᱚᱵᱷᱟᱜᱼᱟ᱾ ᱟᱪᱪᱷᱟ᱾ ᱟᱞᱮᱭᱟᱜ, ᱟᱵᱮᱱ ᱡᱩᱫᱤ ᱵᱮᱱ ᱢᱚᱱᱮᱭᱟ ᱡᱮ ᱟᱞᱮᱭᱟᱜ ᱛᱮ ᱱᱚᱣᱟ ᱛᱮ ᱥᱩᱫᱽᱫᱷᱚᱭᱮᱱᱟ, ᱛᱟᱦᱚᱞᱮ ᱚᱱᱟᱜᱮ ᱥᱩᱫᱽᱫᱷᱚ᱾ ᱟᱫᱚ ᱵᱟᱱᱟ ᱦᱚᱲ ᱜᱮᱠᱤᱱ ᱞᱟᱹᱭ ᱠᱮᱫᱟ, ᱩᱱᱤ ᱯᱚᱫᱚᱞᱟᱞ ᱠᱤᱥᱠᱩ ᱦᱚᱸᱭ ᱞᱟᱹᱭᱫᱟ ᱟᱞᱮ ᱫᱚ ᱠᱤᱥᱠᱩ ᱦᱚᱲ, ᱟᱞᱮᱭᱟᱜ ᱫᱚ ᱠᱟᱨ ᱥᱚᱨᱮᱱ ᱟᱛᱮᱫ ᱱᱚᱣᱟ ᱠᱚᱫᱚ ᱠᱚ ᱠᱟᱹᱢᱤᱭᱟ, ᱠᱟᱨ ᱥᱚᱨᱮᱱ ᱵᱟᱠᱷᱟᱱ ᱴᱤᱠᱟᱹᱜ ᱢᱩᱨᱢᱩ᱾ ᱦᱳᱭ, ᱦᱳᱭ᱾ ᱫᱷᱚᱨᱚᱢ ᱥᱚᱞᱚᱢ ᱞᱚᱴᱚᱢ ᱠᱤᱢᱵᱟ ᱡᱟᱹᱛ ᱨᱮ ᱡᱩᱫᱤ ᱥᱟᱱᱛᱟᱲ ᱡᱟᱹᱛ ᱨᱮᱱ ᱡᱩᱫᱤ ᱮᱴᱟᱜ ᱡᱟᱹᱛ ᱨᱮᱱ ᱵᱟᱹᱦᱩ ᱠᱚ ᱟᱹᱜᱩ ᱞᱮᱠᱚ ᱠᱷᱟᱱ, ᱠᱤᱢᱵᱟ ᱟᱵᱚᱨᱮᱱ ᱠᱩᱲᱤ ᱜᱤᱫᱟᱹᱨ ᱮᱴᱟᱜ ᱡᱟᱹᱛ ᱛᱮᱠᱚ ᱪᱟᱞᱟᱣ ᱞᱮᱱᱠᱷᱟᱱ, ᱮᱴᱟᱜ ᱡᱟᱹᱛ ᱥᱮ ᱫᱷᱚᱨᱚᱢ ᱛᱮᱠᱚ ᱪᱟᱞᱟᱣ ᱞᱮᱱᱠᱷᱟᱱ, ᱱᱚᱣᱟ ᱠᱚ ᱠᱟᱹᱢᱤ ᱦᱚᱨᱟ ᱫᱚ ᱠᱟᱨ ᱥᱚᱨᱮᱱ ᱥᱮ ᱴᱤᱠᱟᱹᱜ ᱢᱩᱨᱢᱩ ᱠᱚ ᱠᱟᱹᱢᱤᱭᱟ, ᱱᱤᱭᱟᱹ ᱜᱮ ᱱᱮ ᱦᱚᱲ ᱫᱚ ᱵᱟᱲᱟᱭ ᱢᱮᱱᱟᱜᱼᱟ᱾ ᱦᱳᱭ᱾ ᱟᱫᱚ ᱵᱟᱱᱟ ᱦᱚᱲ ᱜᱮᱠᱤᱱ ᱞᱟᱹᱭ ᱠᱮᱫᱟ ᱡᱮ ᱟᱞᱮᱭᱟᱜ ᱫᱚ ᱠᱟᱨ ᱥᱚᱨᱮᱱ ᱟᱛᱮᱫ ᱫᱚ ᱠᱟᱹᱢᱤ ᱫᱚ ᱵᱟᱝ ᱪᱟᱞᱟᱜᱼᱟ ᱚᱲᱟᱜ ᱵᱷᱤᱛᱤᱨ ᱨᱮᱫᱚ᱾ ᱟᱪᱪᱷᱟ᱾ ᱟᱫᱚ ᱛᱟᱦᱚᱞᱮ ᱵᱟᱦᱨᱮ ᱨᱮ, ᱟᱹᱰᱤ ᱫᱷᱟᱣ ᱠᱩᱞᱤ ᱦᱩᱭᱱᱟ, ᱛᱮ ᱵᱟᱦᱨᱮ ᱨᱮ ᱪᱟᱞᱟᱜ ᱛᱟᱵᱮᱱᱟ ᱥᱮ ᱵᱟᱝ? ᱦᱮᱸ, ᱦᱳᱭ, ᱥᱮ ᱮᱠᱫᱚᱢ ᱜᱮ ᱵᱟᱝ ᱪᱟᱞᱟᱜᱼᱟ? ᱟᱫᱚ ᱠᱤᱱ ᱞᱟᱹᱭᱫᱟ ᱠᱟᱨ ᱥᱚᱨᱮᱱ ᱟᱛᱮᱫ ᱫᱚ ᱠᱟᱹᱢᱤ ᱫᱚ ᱪᱟᱞᱟᱜᱼᱟ, ᱚᱱᱟ ᱵᱟᱦᱨᱮ ᱨᱮ ᱪᱟᱞᱟᱜᱼᱟ, ᱛᱩᱯᱩ ᱦᱚᱸ ᱜᱟᱱᱚᱜᱼᱟ, ᱢᱮᱱᱠᱷᱟᱱ ᱚᱸᱰᱮ ᱡᱚᱢ ᱠᱚᱫᱚ ᱚᱱᱟ ᱡᱟᱦᱟᱸ ᱠᱚᱭ ᱵᱚᱸᱜᱟᱭᱟ ᱚᱱᱟ ᱠᱚᱫᱚ ᱡᱚᱢ ᱵᱟᱝ ᱜᱟᱱᱚᱜ ᱛᱟᱞᱮᱭᱟ᱾ ᱟᱨ ᱯᱩᱸᱰ ᱛᱩᱯᱩ ᱯᱷᱟᱨᱪᱟ ᱠᱟᱛᱮ ᱯᱩᱸᱰ ᱵᱟᱦᱟ ᱠᱚ ᱡᱟᱦᱟᱸᱭ ᱦᱚᱨᱚᱜ ᱟᱵᱮᱱᱟ, ᱢᱟᱱᱮ ᱡᱮᱠᱳᱱᱳ ᱛᱚᱣᱟ ᱵᱟᱦᱟ, ᱦᱳᱭ, ᱦᱳᱭ᱾ ᱛᱟᱦᱚᱞᱮ ᱱᱚᱣᱟ ᱠᱚᱫᱚ ᱜᱟᱱᱚᱜ ᱛᱟᱵᱮᱱᱟ ᱥᱮ ᱵᱟᱝ? ᱟᱫᱚᱭ ᱢᱮᱱᱫᱟ, ᱩᱱᱤ ᱦᱚᱸᱭ ᱞᱟᱹᱭᱫᱟ ᱟᱞᱮ ᱫᱚ ᱠᱤᱥᱠᱩ ᱦᱚᱲ, ᱟᱞᱮᱭᱟᱜ ᱫᱚ ᱵᱟᱝ ᱜᱟᱱᱚᱜᱼᱟ᱾ ᱟᱨ ᱢᱚᱱᱳᱦᱚᱨ ᱵᱟᱹᱵᱩ ᱦᱚᱸᱭ ᱞᱟᱹᱭ ᱠᱮᱫᱟ, ᱢᱚᱱᱳᱦᱚᱨ ᱦᱟᱸᱥᱫᱟ ᱢᱮᱱᱫᱟ ᱟᱞᱮᱭᱟᱜ ᱦᱚᱸ ᱵᱟᱝ ᱜᱟᱱᱚᱜᱼᱟ᱾ ᱛᱟᱦᱚᱞᱮ ᱢᱤᱫᱴᱤᱡ ᱞᱮ ᱜᱚᱴᱟ ᱵᱩᱴᱟᱹ ᱠᱮᱫᱟ, ᱚᱱᱟ ᱟᱵᱮᱱᱟᱜ ᱢᱟᱡᱷᱟ ᱢᱟᱹᱡᱷᱤ ᱡᱟᱦᱟᱸ ᱴᱷᱮᱱ ᱚᱸᱰᱮ ᱢᱤᱫᱴᱤᱡ ᱢᱟᱴᱷ ᱢᱮᱱᱟᱜᱼᱟ, ᱫᱟᱨᱮ ᱵᱩᱴᱟᱹ ᱠᱚ ᱢᱮᱱᱟᱜᱼᱟ, ᱚᱸᱰᱮ ᱜᱮᱵᱚᱱ ᱠᱟᱹᱢᱤᱭᱟ ᱛᱟᱦᱚᱞᱮ᱾ ᱟᱪᱪᱷᱟ, ᱟᱪᱪᱷᱟ᱾ ᱟᱫᱚ ᱚᱸᱰᱮ ᱜᱮ ᱜᱚᱴᱟ ᱦᱩᱭᱱᱟ, ᱟᱫᱚ ᱚᱸᱰᱮ ᱦᱟᱸᱜ ᱠᱟᱹᱢᱤ ᱠᱟᱛᱟ ᱠᱤᱱ ᱦᱩᱭᱩᱜᱼᱟ᱾ ᱟᱪᱪᱷᱟ, ᱟᱫᱚ ᱚᱱᱟ ᱫᱚ ᱥᱤᱧ ᱵᱮᱲᱟ ᱜᱮᱛᱚ? ᱦᱮᱸ, 10ᱴᱟ ᱠᱷᱚᱱ ᱛᱟᱨᱟᱥᱤᱧ ᱟᱹᱭᱩᱵ ᱵᱮᱲᱟ 4ᱴᱟ 5ᱴᱟ ᱛᱮ ᱡᱟᱦᱟᱸᱭ ᱠᱚ ᱤᱥᱤᱱ ᱵᱟᱥᱟᱝ ᱠᱟᱛᱮᱫ᱾ ᱟᱪᱪᱷᱟ᱾ ᱡᱟᱭᱦᱳᱠ, ᱟᱫᱚ ᱪᱮᱫᱟᱜ ᱠᱩᱠᱞᱤ ᱩᱱᱟᱹᱜ ᱞᱤᱧ ᱫᱚᱦᱚᱭᱮᱫᱼᱟ ᱥᱮ ᱩᱱᱟᱹᱜ ᱤᱧ ᱫᱚᱦᱚᱭᱮᱫᱼᱟ, ᱢᱚᱛᱞᱚᱵ, ᱢᱟᱱᱮ, ᱫᱤᱥᱚᱢ ᱦᱚᱲ ᱠᱚ ᱠᱚᱭᱚᱜ ᱟᱠᱟᱫᱟ ᱡᱮ ᱱᱚᱣᱟ ᱢᱮᱴᱟᱨ ᱴᱟᱜ ᱚᱠᱟ ᱥᱮᱫ ᱪᱟᱞᱟᱜ ᱠᱟᱱᱟ ᱟᱨ ᱪᱮᱫ ᱞᱮᱠᱟ ᱠᱟᱛᱮ ᱠᱚ ᱠᱟᱹᱢᱤ ᱤᱫᱤᱭᱮᱫ ᱛᱟᱵᱚᱱᱟ, ᱪᱮᱫ ᱞᱮᱠᱟᱛᱮ ᱟᱵᱚᱣᱟᱜ ᱥᱚᱢᱟᱡᱽ ᱠᱚ, ᱢᱟᱱᱮ, ᱱᱚᱣᱟ ᱠᱚ ᱡᱩᱛᱮᱫ ᱛᱟᱵᱚᱱᱟ᱾ ᱟᱨ ᱱᱚᱣᱟ ᱠᱟᱹᱢᱤ ᱞᱟᱦᱟᱛᱮ ᱵᱟᱝ ᱧᱮᱞ ᱟᱠᱟᱱᱟ, ᱱᱚᱣᱟ ᱧᱮᱧᱮᱞ ᱛᱮᱱᱟᱜ ᱢᱮᱱᱟᱜᱼᱟ᱾ ᱟᱫᱚ ᱚᱯᱤᱱᱤᱭᱚᱱ ᱚᱱᱛᱮ ᱯᱟᱥᱴᱟ ᱥᱮᱱ ᱠᱷᱚᱱ ᱵᱟᱝ ᱧᱟᱢ ᱟᱠᱟᱱᱟ, ᱢᱟᱱᱮ, ᱟᱢᱟᱜ ᱥᱮ ᱟᱵᱮᱱᱟᱜ ᱨᱚᱲ ᱦᱚᱸ, ᱥᱟᱶᱛᱮ ᱠᱚᱲᱟ ᱟᱯᱟᱛ ᱥᱮᱫ ᱦᱚᱸ᱾ ᱟᱨ ᱮᱱᱦᱤᱞᱳᱜ ᱞᱤᱧ ᱧᱟᱢ ᱞᱮᱫᱮᱭᱟ ᱡᱟᱦᱟᱸᱭ, ᱢᱟᱱᱮ, ᱡᱟᱶᱟᱭ ᱜᱚᱝᱠᱮ ᱞᱟᱹᱜᱤᱫ ᱮ, ᱡᱟᱶᱟᱭᱚᱜ ᱞᱟᱹᱜᱤᱫ ᱮ, ᱱᱟᱣᱟ ᱡᱟᱶᱟᱭ᱾ ᱟᱫᱚ ᱩᱱᱤ ᱦᱚᱸ ᱮᱱᱦᱤᱞᱳᱜ ᱫᱚᱭ ᱢᱮᱱ ᱠᱮᱜᱼᱟ ᱡᱮ, ᱤᱧ ᱫᱚ ᱦᱟᱸᱜ ᱛᱤᱦᱤᱧ ᱫᱚ ᱵᱟᱹᱧ ᱨᱚᱲᱮᱜᱼᱟ, ᱛᱟᱭᱚᱢ ᱫᱟᱨᱟᱢ ᱦᱚᱭᱛᱳ ᱧᱮᱞ ᱦᱩᱭᱩᱜᱼᱟ᱾ ᱦᱮᱸ, ᱴᱷᱤᱠ ᱜᱮᱭᱟ, ᱟᱹᱰᱤ ᱵᱮᱥ, ᱯᱷᱤᱨ ᱟᱨᱚ ᱵᱚᱱ ᱧᱟᱯᱟᱢ ᱜᱮᱭᱟ᱾ ᱟᱫᱚ ᱡᱮᱦᱮᱛᱩ ᱟᱹᱞᱤᱧ ᱞᱤᱧ ᱤᱱᱵᱷᱚᱞᱵᱷ ᱟᱠᱟᱱᱟ ᱚᱱᱟ ᱢᱮᱴᱟᱨ ᱨᱮ, ᱥᱮ ᱤᱧ ᱤᱱᱵᱷᱚᱞᱵᱷ ᱟᱠᱟᱱᱟ, ᱟᱫᱚ ᱚᱱᱟ ᱠᱷᱟᱹᱛᱤᱨ ᱮᱱᱮ ᱦᱤᱞᱳᱜ ᱫᱤᱱ ᱤᱧ ᱦᱚᱸ ᱥᱮᱴᱮᱨᱚᱜ ᱥᱟᱱᱟᱧ ᱠᱟᱱᱟ, ᱟᱨᱤᱧ ᱥᱮᱴᱮᱨᱚᱜᱼᱟ ᱱᱤᱨᱜᱷᱟᱹᱛᱤ, ᱡᱮ ᱪᱮᱫ ᱦᱩᱭᱩᱜ ᱠᱟᱱᱟ ᱢᱮᱱᱛᱮ, ᱟᱨ ᱮᱠᱫᱚᱢ ᱥᱚᱫᱚᱨ ᱨᱮ ᱜᱨᱟᱣᱩᱱᱰ ᱡᱤᱨᱳ ᱨᱮ ᱟᱯᱮ ᱠᱚ ᱥᱟᱞᱟᱜ ᱤᱧ ᱨᱚᱯᱚᱲ ᱫᱟᱲᱮᱭᱟᱜᱼᱟ᱾ ᱴᱷᱤᱠ, ᱴᱷᱤᱠ, ᱴᱷᱤᱠ᱾ ᱦᱳᱭ᱾ ᱟᱪᱪᱷᱟ, ᱴᱷᱤᱠ ᱜᱮᱭᱟ ᱜᱚᱝᱠᱮ, ᱟᱭᱢᱟ ᱥᱟᱨᱦᱟᱣ᱾ ᱡᱟᱭᱦᱳᱠ, ᱤᱧ ᱦᱚᱸ ᱵᱮᱠᱛᱤᱜᱚᱛᱚᱧ ᱢᱚᱱᱮᱭᱮᱫ ᱛᱟᱦᱮᱸ ᱠᱟᱱᱟ ᱡᱮ ᱱᱚᱣᱟ ᱨᱚᱯᱚᱲ ᱨᱮᱱᱟᱜ ᱢᱮᱱᱟᱜᱼᱟ ᱢᱮᱱᱛᱮ, ᱚᱠᱟ ᱞᱮᱠᱟᱱ ᱫᱤᱥ ᱦᱩᱫᱤᱥ ᱠᱚ ᱮᱢᱚᱜ ᱠᱟᱱᱟ ᱟᱨ ᱪᱮᱫ ᱠᱟᱱᱟ ᱵᱤᱥᱚᱭᱴᱟᱜ, ᱥᱟᱹᱨᱤᱜᱮ ᱡᱚᱢ ᱡᱟᱹᱛᱤ ᱥᱮ ᱡᱚᱢ ᱡᱟᱹᱛᱤ ᱠᱷᱚᱱ ᱟᱞᱟᱜᱽ ᱢᱤᱫᱴᱮᱱ ᱵᱮᱯᱟᱨ ᱠᱟᱱᱟ ᱢᱮᱱᱛᱮ᱾ ᱵᱟᱝ, ᱵᱟᱝ, ᱱᱚᱣᱟ ᱫᱚ ᱥᱚᱢᱯᱩᱨᱱᱚ ᱡᱚᱢ ᱡᱟᱹᱛᱤ ᱠᱷᱚᱱ ᱫᱚ ᱟᱞᱟᱜᱽ ᱠᱟᱱᱟ᱾ ᱢᱤᱫᱴᱤᱡ ᱫᱚ ᱩᱱᱤ ᱫᱚ ᱡᱮᱦᱮᱛᱩ ᱫᱷᱚᱨᱚᱢ ᱥᱚᱞᱚᱢ ᱞᱚᱴᱚᱢ ᱦᱚᱪᱚ ᱠᱟᱫᱟᱭ, ᱥᱟᱱᱛᱟᱲ ᱜᱮ ᱢᱮᱱᱟᱭᱟ, ᱥᱚᱢᱟᱡᱽ ᱦᱚᱸ ᱥᱟᱱᱛᱟᱲ ᱜᱮ ᱢᱮᱱᱟᱜ ᱛᱟᱭᱟ᱾ ᱟᱹᱱ ᱟᱹᱨᱤ ᱨᱮ ᱦᱚᱭᱛᱳ ᱵᱚᱸᱜᱟ ᱵᱩᱨᱩ ᱨᱮ, ᱟᱪᱟᱨ ᱵᱮᱣᱦᱟᱨ ᱨᱮ, ᱱᱮᱢᱟᱪᱟᱨ ᱨᱮ ᱠᱤᱪᱷᱩ ᱩᱱᱠᱩᱣᱟᱜ ᱫᱚ ᱡᱩᱫᱟᱹ ᱛᱟᱠᱚᱣᱟ, ᱥᱟᱨᱱᱟ ᱫᱷᱚᱨᱚᱢ ᱦᱚᱲᱟᱜ ᱫᱚ᱾ ᱡᱟᱦᱟᱸ ᱠᱷᱟᱹᱛᱤᱨ ᱛᱮ ᱩᱱᱤ ᱥᱟᱹᱨᱤ ᱫᱷᱚᱨᱚᱢ ᱨᱮ ᱛᱟᱦᱮᱸ ᱠᱟᱱᱟ, ᱚᱱᱟᱛᱮᱭ ᱪᱟᱞᱟᱣ ᱠᱟᱱᱟ᱾ ᱦᱚᱭᱛᱳ ᱚᱱᱮᱠ ᱥᱟᱱᱛᱟᱲ ᱠᱚ ᱠᱷᱨᱤᱥᱴᱟᱱ ᱟᱠᱟᱱᱟ, ᱦᱮᱸ, ᱟᱵᱟᱨ ᱠᱚ ᱪᱟᱞᱟᱣ ᱠᱟᱱᱟ᱾ ᱟᱫᱚ ᱡᱟᱦᱟᱸᱭ ᱜᱮ ᱟᱞᱮ ᱴᱷᱮᱱ ᱡᱩᱫᱤ ᱱᱚᱣᱟ ᱩᱯᱨᱩᱢ ᱠᱚ ᱞᱟᱹᱭᱟ ᱡᱮ ᱟᱞᱮ ᱫᱚ ᱥᱟᱨᱱᱟ ᱫᱷᱚᱨᱚᱢ ᱦᱚᱲ ᱠᱟᱱᱟᱞᱮ, ᱥᱟᱨᱱᱟ ᱫᱷᱚᱨᱚᱢ ᱨᱮᱱᱟᱜ ᱟᱹᱱ ᱟᱹᱨᱤ ᱛᱮᱞᱮ ᱠᱟᱹᱢᱤ ᱠᱟᱹᱥᱱᱤᱭᱟ, ᱡᱮ ᱟᱞᱮᱭᱟᱜ ᱫᱚ ᱦᱟᱺᱰᱤ ᱵᱚᱸᱜᱟ ᱵᱟᱝ ᱜᱟᱱᱚᱜᱼᱟ, ᱯᱟᱹᱣᱨᱟᱹ ᱵᱚᱸᱜᱟ ᱵᱟᱝ ᱜᱟᱱᱚᱜᱼᱟ, ᱟᱞᱮ ᱫᱚ ᱫᱟᱜ ᱛᱮ ᱵᱟᱯᱞᱟᱜ ᱟᱞᱮ, ᱫᱟᱜ ᱛᱮᱞᱮ ᱵᱚᱸᱜᱟᱭᱟ᱾ ᱟᱫᱚ ᱩᱱᱠᱷᱟᱱ ᱜᱮ ᱚᱸᱰᱮ ᱫᱚ ᱩᱱᱠᱩ ᱫᱚ ᱚᱱᱟ ᱥᱟᱨᱱᱟ ᱫᱷᱚᱨᱚᱢ, ᱮᱨᱯᱚᱨ ᱥᱟᱨᱱᱟ ᱫᱷᱚᱨᱚᱢ ᱫᱚ ᱚᱠᱚᱭᱮ ᱵᱮᱱᱟᱣ ᱠᱮᱫᱟ, ᱚᱠᱚᱭᱟᱜ ᱠᱟᱱᱟ ᱵᱟᱝ ᱠᱟᱱᱟ, ᱱᱚᱣᱟ ᱫᱚ ᱟᱹᱰᱤ ᱢᱟᱨᱟᱝ ᱱᱟᱜᱟᱢ ᱠᱟᱱᱟ᱾ ᱦᱳᱭ, ᱦᱳᱭ᱾ ᱟᱫᱚ ᱡᱟᱨ ᱡᱚᱱᱱᱮ ᱚᱠᱚᱭ ᱫᱚ ᱠᱷᱨᱤᱥᱴᱟᱱ ᱥᱟᱱᱛᱟᱲ ᱠᱚ ᱪᱟᱞᱟᱣ ᱠᱟᱱᱟ, ᱚᱠᱚᱭ ᱫᱚ ᱦᱚᱭᱛᱳ ᱢᱟᱨᱟᱝ ᱵᱩᱨᱩ ᱫᱷᱚᱨᱚᱢ, ᱵᱤᱫᱤᱱ ᱫᱷᱚᱨᱚᱢ, ᱵᱤᱵᱷᱤᱱᱱᱚ ᱡᱟᱦᱟᱸᱭ ᱡᱟᱦᱟᱸᱴᱟᱜ ᱛᱮᱭ ᱪᱟᱞᱟᱣ ᱫᱟᱲᱮᱭᱟᱜᱼᱟ, ᱚᱱᱟ ᱫᱚ ᱟᱭᱟᱜ ᱥᱟᱫᱷᱤᱱᱚᱛᱟ ᱠᱟᱱ ᱛᱟᱭᱟ᱾ ᱦᱳᱭ᱾ ᱢᱮᱱᱠᱷᱟᱱ ᱱᱚᱣᱟ ᱫᱷᱚᱨᱚᱢ ᱨᱮᱢ ᱛᱟᱦᱮᱸ ᱞᱮᱱᱠᱷᱟᱱ, ᱱᱚᱣᱟ ᱫᱷᱚᱨᱚᱢ ᱛᱮ ᱡᱩᱫᱤ ᱟᱵᱟᱨ ᱯᱩᱱᱚᱨᱟᱭᱮᱢ ᱨᱩᱣᱟᱹᱲ ᱦᱤᱡᱩᱜᱼᱟ, ᱛᱟᱦᱚᱞᱮ ᱠᱷᱟᱱ ᱫᱚ ᱛᱩᱯᱩ ᱯᱷᱟᱨᱪᱟ ᱠᱟᱛᱮ ᱟᱢ ᱫᱚ ᱡᱷᱤᱡ ᱫᱚ ᱯᱩᱨᱟᱹᱴᱟ ᱥᱟᱶᱛᱟ, ᱢᱟᱱᱮ ᱥᱟᱶᱛᱟ ᱨᱮ ᱟᱢ ᱦᱟᱛᱟᱣ ᱢᱮ ᱨᱮᱱᱟᱜ ᱫᱚ ᱯᱩᱨᱟᱹᱴᱟ ᱡᱷᱤᱡ ᱜᱮ ᱢᱮᱱᱟᱜᱼᱟ᱾ ᱟᱪᱪᱷᱟ, ᱦᱳᱭ᱾ ᱟᱫᱚ ᱱᱚᱰᱮ ᱠᱟᱹᱴᱤᱡ ᱱᱟᱥᱮᱱᱟᱜ ᱨᱤᱠᱩᱭᱮᱥᱴ ᱢᱤᱭᱟᱹᱧ ᱜᱚᱝᱠᱮ, ᱟᱨᱫᱟᱥ ᱦᱚᱸ, ᱡᱟᱦᱟᱸ ᱫᱚᱠᱚ ᱢᱮᱛᱟᱜ ᱠᱟᱱᱟ, ᱫᱤᱥᱚᱢ ᱦᱚᱲ ᱢᱟᱱᱮ ᱟᱹᱰᱤ ᱛᱮᱫ ᱜᱮ ᱠᱚᱱᱯᱷᱤᱭᱩᱡᱚᱱ ᱨᱮ ᱢᱮᱱᱟᱜ ᱠᱚᱣᱟ ᱡᱮ ᱱᱚᱣᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱠᱟᱛᱷᱟ ᱢᱟ ᱩᱴᱠᱟᱹᱣ ᱮᱱᱟ᱾ ᱟᱫᱚ ᱱᱚᱣᱟ ᱡᱩᱫᱤ ᱟᱵᱮᱱ ᱥᱮ ᱟᱢ ᱡᱩᱫᱤ ᱯᱟᱨᱢᱤᱥᱚᱱ ᱮᱢ ᱮᱢᱚᱜ ᱛᱟᱵᱚᱱᱟ, ᱡᱮ ᱠᱟᱹᱴᱤᱡ ᱱᱟᱥᱮᱱᱟᱜ ᱳᱭ 5 ᱢᱤᱱᱤᱴ ᱜᱟᱱ ᱨᱚᱲ ᱥᱚᱡᱷᱮ ᱨᱮᱱᱟᱜ, ᱡᱮ ᱱᱚᱣᱟ ᱠᱟᱹᱢᱤ ᱦᱚᱨᱟ ᱫᱚ ᱱᱚᱣᱟ ᱫᱤᱱ ᱨᱮ ᱱᱩᱠᱤᱱᱟᱜ ᱥᱚᱦᱚᱢᱚᱛ ᱠᱟᱛᱮᱫ ᱜᱮ ᱦᱩᱭᱩᱜ ᱠᱟᱱᱟ, ᱟᱨ ᱱᱚᱣᱟ ᱫᱚ ᱵᱮᱥ ᱞᱮᱠᱟᱛᱮ ᱮᱱᱦᱤᱞᱳᱜᱟᱜ ᱫᱤᱱ ᱦᱩᱭᱩᱜᱼᱟ ᱢᱮᱱᱛᱮ, ᱱᱚᱣᱟ ᱠᱟᱹᱴᱤᱡ 5 ᱢᱤᱱᱤᱴ ᱜᱟᱱ᱾ ᱤᱧ ᱱᱚᱣᱟ ᱫᱚᱧ ᱞᱟᱹᱭᱫᱟ, ᱵᱟᱨᱦᱟ ᱢᱩᱞᱩᱠ, ᱢᱟᱱᱮ ᱢᱟᱹᱡᱷᱤ ᱯᱟᱨᱜᱟᱱᱟ ᱡᱟᱦᱟᱸ ᱢᱚᱦᱚᱞ ᱱᱚᱰᱮ ᱢᱮᱱᱟᱜᱼᱟ, ᱵᱟᱨᱦᱟ ᱢᱩᱞᱩᱠ᱾ ᱦᱳᱭ᱾ ᱚᱱᱟ ᱯᱟᱦᱴᱟ ᱠᱷᱚᱱ ᱚᱱᱟ ᱨᱮᱱ ᱢᱤᱫᱴᱟᱝ ᱢᱟᱹᱡᱷᱤ ᱦᱚᱯᱚᱱ ᱟᱨ ᱪᱟᱪᱟᱞᱟᱣ ᱵᱳᱨᱰ, ᱚᱱᱟ ᱵᱳᱨᱰ ᱢᱟᱱᱮ ᱡᱟᱦᱟᱸ ᱠᱚ ᱢᱮᱛᱟᱜ ᱠᱟᱱᱟ ᱮᱰᱵᱷᱟᱭᱥᱚᱨ ᱠᱚᱢᱤᱴᱤ ᱨᱮᱱ, ᱵᱟᱨᱦᱟ ᱢᱩᱞᱩᱠ ᱮᱰᱵᱷᱟᱭᱥᱚᱨ ᱠᱚᱢᱤᱴᱤ ᱨᱮᱱ ᱥᱩᱛᱨᱮᱛ ᱞᱮᱠᱟᱛᱤᱧ ᱞᱟᱹᱭᱫᱟ᱾ ᱟᱪᱪᱷᱟ, ᱢᱟᱱᱮ ᱧᱩᱛᱩᱢ ᱥᱟᱞᱟᱜ ᱟᱵᱮᱱ ᱩᱯᱨᱩᱢ ᱥᱟᱞᱟᱜ ᱞᱟᱹᱭ ᱛᱟᱵᱮᱱ᱾ ᱦᱮᱸ, ᱥᱩᱨᱡᱚᱠᱟᱱᱛᱚ ᱢᱩᱨᱢᱩ, ᱵᱟᱨᱦᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱨᱮᱱ ᱥᱩᱛᱨᱮᱛ, ᱵᱳᱨᱰ ᱪᱟᱪᱞᱟᱣ ᱠᱩᱢᱩᱴ ᱨᱮᱱ ᱥᱩᱛᱨᱮᱛ, ᱢᱟᱱᱮ ᱯᱟᱨᱜᱟᱱᱟ ᱵᱳᱨᱰ ᱪᱟᱪᱞᱟᱣ ᱠᱩᱢᱩᱴ ᱨᱮᱱ ᱥᱩᱛᱨᱮᱛ᱾ ᱦᱳᱭ ᱜᱚᱢᱠᱮ᱾ ᱟᱨ ᱱᱚᱣᱟ ᱡᱟᱦᱟᱸ ᱠᱟᱹᱢᱤ ᱦᱚᱨᱟ ᱯᱚᱫᱚᱞᱟᱞ ᱠᱤᱥᱠᱩ ᱵᱟᱥᱟ ᱵᱩᱨᱩ, ᱩᱱᱤ ᱨᱮᱱ ᱦᱚᱯᱚᱱ ᱞᱚᱠᱷᱚᱱ ᱠᱤᱥᱠᱩ ᱟᱨ ᱪᱤᱞᱦᱟᱹᱴᱟᱲ ᱟᱛᱳ ᱨᱮᱱ ᱢᱚᱱᱳᱦᱚᱨ ᱦᱟᱸᱥᱫᱟ ᱟᱜ ᱡᱟᱦᱟᱸ ᱠᱟᱹᱢᱤ ᱦᱚᱨᱟ, ᱢᱮᱱᱮᱫ ᱯᱚᱫᱚᱞᱟᱞ ᱠᱤᱥᱠᱩ ᱨᱮᱱ ᱦᱚᱯᱚᱱᱟᱜ ᱠᱟᱹᱢᱤ ᱦᱚᱨᱟ ᱫᱚ ᱦᱩᱭᱩᱜ ᱠᱟᱱᱟ ᱫᱷᱚᱨᱚᱢ ᱥᱚᱞᱚᱢ ᱞᱚᱴᱚᱢ ᱠᱟᱹᱢᱤ ᱦᱚᱨᱟ, ᱟᱨ ᱢᱚᱱᱳᱦᱚᱨ ᱦᱟᱸᱥᱫᱟ ᱟᱜ ᱜᱷᱟᱨᱚᱸᱡᱽ ᱨᱮᱱᱟᱜ ᱠᱟᱹᱢᱤ ᱦᱚᱨᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱛᱮ ᱨᱩᱣᱟᱹᱲ ᱦᱤᱡᱩᱜ ᱠᱟᱹᱢᱤ ᱦᱚᱨᱟ᱾ ᱱᱚᱣᱟ ᱫᱚ ᱫᱟᱨᱟᱭ ᱠᱟᱱ 25/3/2023 ᱵᱟᱹᱥᱭᱟᱹᱢ 10 ᱵᱟᱡᱟᱜ ᱠᱷᱚᱱ ᱮᱛᱚᱦᱚᱵᱚᱜᱼᱟ, ᱢᱩᱪᱟᱹᱫ ᱫᱚ ᱛᱟᱨᱟᱥᱤᱧ ᱢᱟᱱᱮ 5 ᱵᱟᱡᱟᱜ ᱦᱟᱹᱵᱤᱡ᱾ ᱟᱪᱪᱷᱟ᱾ ᱚᱱᱟ ᱫᱚ ᱦᱩᱭᱩᱜ ᱠᱟᱱ ᱜᱮᱭᱟ ᱢᱚᱞᱤᱱᱫᱨᱚ ᱠᱤᱥᱠᱩᱣᱟᱜ ᱢᱟᱹᱡᱷᱤ ᱩᱢᱩᱞ ᱨᱮ, ᱵᱟᱥᱟ ᱵᱩᱨᱩ ᱢᱚᱞᱤᱱᱫᱨᱚ ᱠᱤᱥᱠᱩᱣᱟᱜ ᱢᱟᱹᱡᱷᱤ ᱩᱢᱩᱞ ᱨᱮ᱾ ᱟᱪᱪᱷᱟ᱾ ᱟᱨ ᱥᱟᱹᱠᱷᱤ ᱥᱚᱵᱷᱟ ᱞᱟᱹᱜᱤᱫ ᱛᱮᱫᱚ ᱵᱟᱨᱦᱟ ᱢᱩᱞᱩᱠ ᱨᱮᱱ ᱡᱟᱦᱟᱸᱭ ᱯᱟᱨᱜᱟᱱᱟ ᱵᱟᱵᱟ ᱠᱚ ᱢᱮᱱᱟᱜ ᱠᱚᱣᱟ, ᱯᱟᱨᱜᱟᱱᱟ ᱵᱟᱵᱟ ᱟᱠᱚᱨᱮᱱ ᱥᱟᱯᱟᱵ ᱛᱤ ᱩᱱᱠᱩᱣᱟᱜ ᱥᱟᱹᱠᱷᱤ ᱥᱚᱵᱷᱟ ᱛᱮ ᱱᱚᱣᱟ ᱠᱟᱹᱢᱤ ᱦᱚᱨᱟ ᱫᱚ ᱦᱩᱭᱩᱜᱼᱟ᱾ ᱟᱪᱪᱷᱟ, ᱟᱪᱪᱷᱟ᱾ ᱟᱫᱚ ᱦᱚᱸᱜᱼᱚ ᱱᱟ ᱠᱟᱹᱴᱤᱡ ᱱᱟᱥᱮᱱᱟᱜ ᱨᱚᱲᱟᱜ ᱵᱮᱱ ᱠᱟᱹᱴᱤᱡ ᱪᱩᱞᱩᱝ, ᱦᱚᱸᱜᱼᱚ ᱱᱟ ᱡᱟᱦᱟᱸ ᱚᱞ ᱦᱚᱸ ᱦᱩᱭ ᱟᱠᱟᱱᱟ ᱛᱷᱟᱢᱵᱮᱞ ᱨᱮ ᱡᱮ ᱡᱚᱢ ᱡᱟᱹᱛᱤ, ᱟᱨ ᱦᱚᱲ ᱦᱚᱸᱠᱚ ᱵᱩᱡᱽ ᱟᱠᱟᱫᱼᱟ ᱛᱷᱟᱢᱵᱮᱞ ᱨᱮ ᱡᱚᱢ ᱡᱟᱹᱛᱤ ᱜᱮ᱾ ᱟᱫᱚ ᱦᱚᱸᱜᱼᱚ ᱱᱟ ᱠᱟᱹᱴᱤᱡ ᱱᱟᱥᱮᱱᱟᱜ ᱨᱚᱲᱟᱜ ᱵᱮᱱ, ᱡᱚᱢ ᱡᱟᱹᱛᱤ ᱠᱟᱱᱟ ᱥᱮ ᱪᱮᱫ ᱠᱟᱱᱟ? ᱠᱟᱹᱴᱤᱡ ᱪᱩᱞᱩᱝ᱾ ᱡᱟᱦᱟᱸ ᱥᱟᱶᱛᱟ ᱮᱵᱷᱮᱱ ᱪᱮᱱᱮᱞ ᱥᱮ ᱤᱭᱩᱴᱤᱭᱩᱵ ᱪᱮᱱᱮᱞ ᱨᱮ ᱡᱟᱦᱟᱸ ᱩᱪᱷᱟᱹᱱ ᱟᱠᱟᱱ ᱡᱚᱢ ᱡᱟᱹᱛᱤ, ᱚᱱᱟ ᱡᱚᱢ ᱡᱟᱹᱛᱤ ᱫᱚ ᱱᱚᱣᱟ ᱠᱟᱹᱢᱤ ᱦᱚᱨᱟ ᱫᱚ ᱵᱟᱝ ᱠᱟᱱᱟ᱾ ᱱᱚᱣᱟ ᱫᱚ ᱦᱤᱲᱤᱡ ᱥᱮ ᱱᱚᱣᱟ ᱫᱚ ᱵᱷᱩᱞ ᱩᱪᱷᱟᱹᱱ ᱟᱠᱟᱱᱟ, ᱡᱟᱦᱟᱸᱭ ᱜᱮ ᱱᱚᱣᱟ ᱠᱚ ᱞᱟᱹᱭ ᱟᱠᱟᱫ᱾ ᱠᱤᱱᱛᱩ ᱵᱟᱨᱦᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱟᱦᱟᱸ ᱠᱟᱹᱢᱤ ᱦᱚᱨᱟ ᱥᱟᱵ ᱟᱠᱟᱱᱟ ᱫᱟᱨᱟᱭ ᱠᱟᱱ 25/3/2023, ᱚᱱᱟ ᱫᱚ ᱦᱩᱭᱩᱜ ᱠᱟᱱᱟ ᱢᱤᱫᱴᱟᱝ ᱵᱟᱹᱵᱩᱣᱟᱜ ᱠᱟᱹᱢᱤ ᱦᱚᱨᱟ ᱫᱚ ᱦᱩᱭᱩᱜ ᱠᱟᱱᱟ ᱫᱷᱚᱨᱚᱢ ᱥᱚᱞᱚᱢ ᱞᱚᱴᱚᱢ, ᱢᱟᱱᱮ ᱯᱚᱫᱚᱞᱟᱞ ᱠᱤᱥᱠᱩ ᱨᱮᱱ ᱦᱚᱯᱚᱱᱟᱜ᱾ ᱟᱨ ᱢᱚᱱᱳᱦᱚᱨ ᱦᱟᱸᱥᱫᱟᱣᱟᱜ ᱡᱟᱦᱟᱸ ᱠᱟᱹᱢᱤ ᱦᱚᱨᱟ, ᱚᱱᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱛᱮ ᱨᱩᱣᱟᱹᱲ ᱦᱤᱡᱩᱜ ᱠᱟᱹᱢᱤ ᱦᱚᱨᱟ᱾ ᱟᱪᱪᱷᱟ᱾ ᱡᱚᱢ ᱡᱟᱹᱛᱤ ᱡᱟᱦᱟᱸ ᱩᱪᱷᱟᱹᱱ ᱟᱠᱟᱱ, ᱱᱚᱣᱟ ᱫᱚ ᱮᱠᱫᱚᱢ ᱵᱟᱝ ᱠᱟᱱᱟ, ᱠᱟᱨᱚᱱ ᱱᱚᱰᱮ ᱫᱚ ᱩᱱᱠᱤᱱᱟᱜ ᱡᱟᱹᱛ ᱦᱚᱸ ᱵᱟᱝ ᱪᱟᱞᱟᱣ ᱟᱠᱟᱱᱟ, ᱟᱨ ᱫᱷᱚᱨᱚᱢ ᱦᱚᱸ ᱵᱟᱝ ᱪᱟᱞᱟᱣ ᱟᱠᱟᱱᱟ, ᱥᱚᱢᱟᱡᱽ ᱦᱚᱸ ᱵᱟᱝ ᱪᱟᱞᱟᱣ ᱟᱠᱟᱱᱟ᱾ ᱟᱪᱪᱷᱟ, ᱡᱟᱭᱦᱳᱠ, ᱟᱭᱢᱟ ᱥᱟᱨᱦᱟᱣ᱾ ᱛᱚ ᱛᱮᱦᱮᱧ ᱵᱚᱱ ᱧᱟᱢ ᱞᱮᱫᱮᱭᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ, ᱡᱟᱦᱟᱸᱭᱟᱜ ᱠᱟᱛᱷᱟ ᱨᱚᱲ ᱨᱟᱠᱟᱵ ᱞᱮᱱᱟ ᱡᱚᱢ ᱡᱟᱹᱛᱤ ᱵᱤᱥᱚᱭ ᱨᱮ, ᱡᱟᱦᱟᱸ ᱠᱚ ᱢᱮᱱᱮᱫ ᱛᱟᱦᱮᱸ ᱠᱟᱱᱟ ᱥᱟᱹᱨᱤ ᱟᱨ ᱥᱟᱨᱱᱟ ᱫᱷᱚᱨᱚᱢ ᱤᱫᱤ ᱠᱟᱛᱮᱫ᱾ ᱱᱤᱛᱚᱜ ᱡᱟᱦᱟᱸᱭ ᱠᱟᱛᱷᱟᱭ ᱫᱚᱦᱚ ᱠᱮᱫ ᱛᱟᱵᱚᱱᱟ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ, ᱵᱤᱥᱛᱟᱨ ᱛᱮᱭ ᱞᱟᱹᱭᱟᱫ ᱛᱟᱵᱚᱱᱟ ᱡᱮ ᱱᱚᱣᱟ ᱫᱚ ᱡᱚᱢ ᱡᱟᱹᱛᱤ ᱛᱮᱫ ᱫᱚ ᱵᱟᱝ ᱠᱟᱱᱟ᱾ ᱛᱚ ᱟᱸᱡᱚᱢ ᱥᱟᱹᱛ ᱠᱮᱜᱼᱟ ᱵᱚᱱ᱾ ᱛᱚ ᱡᱟᱭᱦᱳᱠ, ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱟᱨ ᱥᱟᱶᱛᱮ ᱥᱟᱱᱟᱢ ᱫᱤᱥᱩᱣᱟᱹ ᱠᱚ ᱴᱷᱮᱱ ᱦᱚᱸ ᱵᱟᱲᱟᱭ ᱦᱚᱪᱚ ᱦᱩᱭᱩᱜ ᱠᱟᱱᱟ ᱡᱮ ᱱᱩᱭ ᱜᱚᱢᱠᱮ ᱥᱟᱞᱟᱜ ᱦᱚᱸ ᱤᱢᱤᱰᱤᱭᱮᱴ ᱵᱚᱱ ᱧᱟᱯᱟᱢᱟ ᱟᱨ ᱮᱱᱦᱤᱞᱳᱜ ᱡᱚᱢ ᱡᱟᱹᱛᱤ ᱨᱮᱱᱟᱜ ᱪᱮᱫ, ᱥᱟᱹᱨᱤᱜᱮ ᱚᱱᱟ ᱢᱟ ᱦᱟᱸᱜ ᱞᱟᱹᱭ ᱠᱮᱫ ᱜᱮ ᱵᱟᱝ ᱠᱟᱱᱟ, ᱡᱮ ᱮᱱᱦᱤᱞᱳᱜ ᱪᱮᱫ ᱞᱮᱠᱟ ᱠᱚ ᱠᱟᱹᱢᱤ ᱠᱟᱱᱟ, ᱵᱟᱠᱚ ᱠᱟᱹᱢᱤ ᱠᱟᱱᱟ, ᱱᱚᱣᱟ ᱠᱟᱹᱴᱤᱡ ᱵᱚᱱ ᱥᱟᱵ ᱥᱟᱢᱴᱟᱣᱟ᱾ ᱴᱷᱤᱠ, ᱡᱚᱦᱟᱨ᱾ ᱦᱳᱭ, ᱟᱨ ᱠᱟᱹᱴᱤᱡ ᱞᱤᱧ ᱟᱨᱫᱟᱥ ᱵᱮᱱᱟ ᱱᱟᱥᱮᱱᱟᱜ, ᱱᱚᱣᱟ ᱜᱮ ᱟᱹᱞᱤᱧᱟᱜ ᱦᱳᱣᱟᱴᱥᱮᱯ ᱱᱟᱢᱵᱟᱨ ᱠᱟᱱᱟ ᱥᱮ ᱤᱧᱟᱹᱜ ᱦᱳᱣᱟᱴᱥᱮᱯ ᱱᱟᱢᱵᱟᱨ ᱠᱟᱱᱟ᱾ ᱡᱩᱫᱤ ᱢᱤᱫᱴᱮᱱ ᱯᱷᱟᱨᱪᱟ ᱥᱟᱺᱦᱤᱡ ᱢᱤᱫᱴᱮᱱ ᱪᱷᱚᱵᱤ ᱡᱩᱫᱤ ᱦᱳᱣᱟᱴᱥᱮᱯ ᱨᱮᱵᱮᱱ ᱠᱩᱞ ᱠᱮᱭᱟ, ᱢᱟᱱᱮ ᱛᱷᱟᱢᱵᱮᱞ ᱨᱮ ᱞᱟᱜᱟᱣ ᱛᱮ ᱥᱟᱡᱟᱣ ᱛᱮ ᱟᱹᱞᱤᱧᱟᱜ ᱡᱩᱛ ᱠᱚᱜᱼᱟ᱾ ᱥᱚᱢᱵᱷᱚᱵᱚᱜᱼᱟ? ᱱᱚᱣᱟ ᱨᱮᱱᱟᱜ ᱦᱚᱲᱟᱜ ᱪᱷᱚᱵᱤ ᱫᱚ ᱚᱱᱠᱟᱱᱟᱜ ᱢᱮᱱ ᱫᱚ ᱜᱟᱱᱚᱜ ᱜᱮᱭᱟ᱾ ᱚᱱᱮ ᱛᱚ ᱢᱤᱫᱴᱤᱡ ᱡᱟᱦᱟᱸ ᱠᱚ ᱥᱳᱥᱟᱞ ᱢᱤᱰᱤᱭᱟ ᱨᱮᱯᱮ ᱤᱭᱟᱹᱣ ᱟᱠᱟᱫ ᱛᱟᱵᱚᱱᱟ, ᱚᱱᱟ ᱛᱚ ᱢᱤᱫᱴᱤᱡ ᱪᱷᱚᱵᱤ ᱢᱮᱱᱟᱜ ᱜᱮᱭᱟ, ᱚᱱᱟᱴᱟᱜ ᱪᱷᱚᱵᱤ ᱦᱚᱸ ᱞᱟᱜᱟᱣ ᱫᱚ ᱜᱟᱱᱚᱜ ᱜᱮᱭᱟ᱾ ᱦᱳᱭ, ᱦᱳᱭ, ᱢᱟᱱᱮ ᱡᱟᱦᱟᱸ ᱚᱱᱟ ᱡᱟᱹᱱᱤᱡ ᱯᱮ ᱢᱤᱫᱴᱤᱡ ᱵᱟᱯᱮ ᱞᱟᱜᱟᱣ ᱠᱟᱫᱟ, ᱢᱤᱫᱴᱤᱡ ᱪᱷᱚᱵᱤ? ᱛᱟᱭᱱᱚᱢ ᱨᱮ ᱵᱮᱱᱟᱨ ᱢᱮᱱᱟᱜᱼᱟ, ᱪᱮᱫ ᱦᱚᱭᱛᱳ ᱨᱮᱞᱤ ᱚᱠᱛᱚ᱾ ᱱᱚᱣᱟᱴᱟᱜ ᱠᱟᱹᱴᱤᱡ ᱠᱞᱤᱭᱟᱨ ᱧᱚᱜ ᱧᱮᱞᱚᱜ ᱠᱟᱱᱟ, ᱟᱨ ᱢᱤᱫᱴᱮᱱ ᱫᱚ ᱩᱱᱤ ᱢᱟᱨᱟᱜ ᱵᱮᱱ ᱥᱟᱵ ᱟᱠᱟᱫᱮᱭᱟ᱾ ᱦᱮᱸ, ᱦᱮᱸ᱾ ᱦᱮᱸ, ᱚᱱᱟ ᱫᱚ ᱩᱱᱟᱹᱜ ᱠᱞᱤᱭᱟᱨ ᱵᱟᱝ ᱧᱮᱞᱚᱜ ᱠᱟᱱᱟ᱾ ᱟᱹᱥᱩᱞ ᱢᱟᱨᱟᱜ ᱢᱤᱫᱴᱤᱡ ᱢᱮᱱᱟᱭ ᱛᱟᱹᱞᱤᱧᱟ, ᱟᱫᱚ ᱡᱟᱦᱟᱸᱴᱟᱜ ᱜᱮ ᱢᱤᱫᱴᱤᱡ ᱞᱟᱜᱟᱣ ᱵᱮᱱ ᱥᱮ, ᱮᱠᱤ ᱜᱮᱭᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱦᱳᱭ, ᱟᱨ ᱵᱟᱠᱷᱟᱱ ᱫᱚ ᱡᱩᱫᱤ ᱢᱮᱱᱟᱜ ᱠᱷᱟᱱ ᱫᱚ ᱢᱤᱫᱴᱮᱱ ᱯᱳᱥᱴᱤᱝ ᱧᱚᱜ ᱵᱷᱮᱡᱟ ᱟᱹᱞᱤᱧ ᱵᱮᱱ ᱥᱮ, ᱪᱟᱯ ᱵᱟᱹᱱᱩᱜᱼᱟ᱾ ᱡᱟᱦᱟᱱᱟᱜ ᱪᱷᱚᱵᱤ ᱫᱚ ᱦᱟᱸᱜ ᱫᱮᱠᱷᱤ ᱧᱮᱞ ᱦᱩᱭᱩᱜᱼᱟ, ᱫᱮᱠᱷᱤ᱾ ᱟᱫᱚ ᱫᱚᱢᱮ ᱚᱱᱟ ᱢᱳᱵᱟᱭᱤᱞ ᱠᱚᱨᱮᱱᱟᱜ ᱫᱚᱢᱮ ᱚᱱᱟ ᱦᱚᱪᱚ ᱯᱚᱪᱚ ᱠᱚ ᱱᱮ ᱦᱚᱲ ᱫᱚ ᱵᱟᱲᱟᱭ ᱵᱟᱹᱱᱩᱜᱼᱟ ᱟᱨ ᱪᱮᱫ᱾ ᱦᱮᱸ᱾ ᱟᱪᱪᱷᱟ, ᱟᱪᱪᱷᱟ, ᱟᱪᱪᱷᱟ᱾ ᱥᱚᱡᱟ ᱥᱚᱡᱟ ᱜᱷᱟᱴᱟᱣ ᱦᱩᱭᱩᱜᱼᱟ, ᱥᱚᱡᱟ ᱥᱚᱡᱟ ᱧᱮᱞ ᱦᱩᱭᱩᱜᱼᱟ, ᱠᱟᱨᱚᱱ ᱱᱮ ᱦᱚᱲ ᱫᱚ ᱚᱱᱟ ᱥᱳᱥᱟᱞ ᱢᱤᱰᱤᱭᱟ ᱤᱭᱟᱹ ᱠᱚᱨᱮ ᱦᱮᱨᱤ ᱯᱷᱮᱨᱤ ᱠᱚᱨᱮ ᱫᱚ ᱵᱟᱝ, ᱡᱟ ᱴᱩᱠᱩ ᱠᱟᱹᱢᱤ ᱦᱩᱭᱩᱜᱼᱟ ᱚᱯᱷᱞᱟᱭᱤᱱ ᱛᱮ᱾ ᱟᱪᱪᱷᱟ, ᱟᱪᱪᱷᱟ᱾ ᱵᱟᱥᱛᱚᱵ ᱢᱩᱠᱷᱤ ᱠᱟᱹᱢᱤ ᱦᱚᱨᱟ᱾ ᱪᱮᱫ ᱤᱭᱟᱹ, ᱠᱟᱹᱣᱰᱤ ᱵᱮᱱ ᱡᱚᱢᱟ ᱦᱚᱴᱚ ᱠᱟᱜᱼᱟ ᱪᱮᱫ? ᱦᱳᱭ᱾ ᱴᱷᱤᱠ ᱜᱮᱭᱟ, ᱢᱟ ᱦᱟᱸᱜ ᱱᱟ ᱛᱟᱦᱚᱞᱮ ᱟᱭᱢᱟ ᱥᱟᱨᱦᱟᱣ ᱟᱨ ᱡᱚᱦᱟᱨ, ᱟᱨ ᱮᱱᱦᱤᱞᱳᱜ ᱫᱤᱱ ᱨᱮᱦᱚᱸ ᱤᱧ ᱥᱮᱴᱮᱨᱚᱜᱼᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱜᱚᱢᱠᱮ᱾ ᱚᱱᱟ ᱫᱚ ᱨᱟᱠᱟᱵ ᱠᱟᱫᱟ, ᱦᱮᱸ, ᱨᱟᱠᱟᱵ ᱠᱟᱫᱟᱞᱮ᱾ ᱡᱟᱦᱟᱸᱭ ᱴᱷᱮᱱ ᱵᱮᱱ ᱡᱚᱢᱟ ᱦᱚᱴᱚ ᱠᱟᱜ ᱛᱟᱦᱮᱱᱟ, ᱚᱱᱟ ᱮᱴᱟᱜ ᱨᱮ ᱠᱚᱞ ᱫᱚᱦᱚ ᱠᱟᱜ ᱛᱟᱦᱮᱱᱟ᱾ ᱪᱮᱫ ᱪᱮᱵᱮᱱ ᱞᱟᱹᱭᱫᱟ ᱜᱚᱢᱠᱮ? ᱦᱚᱸ, ᱢᱮᱱᱮᱫᱼᱟ ᱞᱤᱧ, ᱢᱟ ᱛᱟᱦᱚᱞᱮ ᱟᱭᱢᱟ ᱥᱟᱨᱦᱟᱣ ᱟᱨ ᱡᱚᱦᱟᱨ ᱟᱹᱞᱤᱧ ᱯᱟᱥᱴᱟ ᱥᱮᱱ ᱠᱷᱚᱱ ᱟᱨ ᱪᱮᱱᱮᱞ ᱯᱟᱥᱴᱟ ᱥᱮᱱ ᱠᱷᱚᱱ, ᱟᱨ ᱮᱱᱦᱤᱞᱳᱜ ᱫᱤᱱ ᱨᱮᱦᱚᱸ ᱟᱹᱞᱤᱧ ᱞᱤᱧ ᱥᱚᱦᱚᱨ ᱥᱮᱴᱮᱨᱚᱜᱼᱟ, ᱚᱱᱟ ᱢᱟᱲᱟᱝ ᱨᱮ ᱟᱯᱮ ᱞᱤᱧ ᱠᱚᱞ ᱟᱯᱮᱭᱟ ᱦᱟᱸᱜ ᱪᱟᱞᱟᱜ ᱥᱚᱢᱚᱭ ᱨᱮ᱾ ᱴᱷᱤᱠ᱾ ᱦᱮᱸ᱾ ᱦᱳᱭ᱾ ᱟᱨ ᱱᱚᱣᱟ ᱦᱟᱸᱜ ᱥᱮᱵᱷ ᱠᱟᱜ ᱵᱮᱱ ᱱᱟᱢᱵᱟᱨ ᱠᱟᱹᱴᱤᱡ᱾ ᱦᱮᱸ? ᱴᱷᱤᱠ᱾ ᱱᱚᱣᱟ ᱱᱟᱢᱵᱟᱨ ᱛᱷᱚᱲᱟ ᱥᱮᱵᱷ ᱠᱟᱜ ᱵᱮᱱ᱾ ᱦᱮᱸ, ᱧᱩᱛᱩᱢ ᱫᱚ? ᱨᱟᱢᱞᱟᱞ ᱢᱟᱱᱰᱤ᱾ ᱟᱹᱛᱩ ᱫᱚ? ᱟᱹᱛᱩ ᱪᱤᱱᱟᱹᱵᱟᱲᱤ᱾ ᱦᱮᱸ? ᱪᱤᱱᱟᱹᱵᱟᱲᱤ, ᱪᱤᱱᱟᱹᱵᱟᱲᱤ, ᱵᱟᱸᱠᱩᱲᱟ ᱡᱮᱞᱟ ᱜᱮ, ᱪᱷᱟᱛᱱᱟ ᱛᱷᱟᱱᱟ ᱨᱮᱱᱟᱜ ᱪᱤᱱᱟᱹᱵᱟᱲᱤ ᱟᱹᱛᱩ᱾ ᱟᱪᱪᱷᱟ, ᱟᱪᱪᱷᱟ, ᱪᱤᱱᱟᱹᱵᱟᱲᱤ ᱵᱟᱝ? ᱟᱹᱞᱤᱧ ᱜᱟᱯᱟ ᱚᱸᱰᱮ ᱞᱤᱧ ᱪᱟᱞᱟᱜᱼᱟ, ᱪᱷᱟᱛᱱᱟ ᱤᱭᱟᱹ ᱴᱷᱮᱱ, ᱩᱱᱤ ᱵᱟᱵᱩᱱᱟᱛᱷ ᱴᱩᱰᱩ᱾ ᱚ, ᱱᱩᱭ ᱤᱭᱟᱹ, ᱡᱟᱦᱟᱸ ᱫᱚ ᱥᱩᱥᱩᱱᱤᱭᱟᱹ ᱡᱟᱯᱟᱜ᱾ ᱦᱮᱸ, ᱥᱩᱥᱩᱱᱤᱭᱟᱹ ᱡᱟᱯᱟᱜ, ᱚᱸᱰᱮ ᱩᱱᱤᱭᱟᱜ ᱯᱷᱤᱞᱰ, ᱚᱱᱟ ᱟᱥᱨᱚᱢ ᱧᱮᱞ ᱦᱩᱭᱩᱜᱼᱟ, ᱚᱱᱟ ᱥᱚᱨᱠᱟᱨᱤ ᱵᱷᱟᱵᱽᱛᱮ ᱠᱟᱹᱴᱤᱡ ᱤᱭᱟᱹᱭ ᱦᱩᱭᱩᱜᱼᱟ ᱟᱨ ᱪᱮᱫ᱾ ᱟᱪᱪᱷᱟ, ᱟᱪᱪᱷᱟ, ᱟᱪᱪᱷᱟ᱾ ᱟᱹᱫᱤᱵᱟᱹᱥᱤ ᱜᱩᱱᱤᱡᱚᱱ ᱮᱣᱟᱨᱰ ᱨᱮ ᱮᱯᱞᱟᱭ ᱠᱟᱫᱟ, ᱟᱫᱚ ᱩᱱᱤᱭᱟᱜ ᱢᱤᱫᱴᱤᱡ ᱯᱷᱤᱞᱰ ᱨᱮ ᱥᱮᱱ ᱠᱟᱛᱮ ᱧᱮᱞ ᱦᱩᱭᱩᱜᱼᱟ ᱛᱤᱱᱟᱹᱜ ᱜᱟᱱ ᱥᱚᱢᱟᱡᱽ ᱤᱭᱟᱹ ᱨᱮ ᱠᱟᱹᱢᱤ ᱠᱟᱱᱟ᱾ ᱟᱪᱪᱷᱟ, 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 ᱟᱪᱪᱷᱟ᱾ ᱟᱹᱭᱩᱵ ᱦᱟᱹᱵᱤᱡ ᱛᱮ ᱦᱚᱞᱮ ᱚᱸᱰᱮ ᱥᱮᱴᱮᱨᱚᱜ ᱦᱩᱭᱩᱜᱼᱟ᱾ ᱟᱪᱪᱷᱟ, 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 ᱟᱪᱪᱷᱟ᱾ ᱡᱟᱭᱦᱳᱠ, ᱛᱟᱦᱚᱞᱮ ᱜᱟᱯᱟᱱᱟᱜ ᱫᱤᱱ ᱠᱤ ᱟᱵᱮᱱ ᱥᱟᱶ ᱞᱤᱧ ᱧᱟᱯᱟᱢ ᱫᱟᱲᱮᱭᱟᱜᱼᱟ ᱚᱸᱰᱮ ᱠᱟᱹᱴᱤᱡ? ᱚᱸᱰᱮ ᱫᱚ ᱦᱟᱸᱜ ᱜᱟᱯᱟ ᱫᱚ ᱡᱮᱦᱮᱛᱩ ᱜᱚᱵᱷᱢᱮᱱᱴ ᱥᱚᱨᱠᱟᱨᱤ ᱦᱚᱲ ᱥᱚᱸᱜᱮ ᱤᱭᱟᱹ ᱨᱮᱞᱤᱧ ᱛᱟᱦᱮᱱᱟ ᱛᱚ᱾ ᱚ, ᱟᱪᱪᱷᱟ, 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 ᱟᱪᱪᱷᱟ᱾ ᱦᱳᱭ, ᱢᱮᱭᱟᱝ, ᱟᱫᱚ ᱜᱟᱯᱟ ᱵᱟᱫ ᱢᱮᱭᱟᱝ ᱜᱮᱛᱚ ᱧᱟᱯᱟᱢ᱾ ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱦᱳᱭ᱾ ᱴᱷᱤᱠ ᱟᱪᱷᱮ, ᱴᱷᱤᱠ ᱟᱪᱷᱮ᱾ ᱦᱳᱭ, ᱢᱟ ᱡᱚᱦᱟᱨ᱾